ᱠᱤᱪᱷᱩᱜᱟᱱ ᱥᱚᱝᱜᱚᱴᱷᱚᱱ ᱥᱮ ᱥᱚ ᱠᱚᱞᱰ ᱠᱤᱪᱷᱩᱜᱟᱱ ᱟᱵᱚᱨᱮᱱ ᱥᱩᱥᱟᱹᱨᱤᱭᱟᱹ ᱠᱚ᱾ ᱱᱤᱝᱠᱟᱹ ᱢᱟᱨᱫᱟᱝᱜᱟ, ᱢᱟᱨᱯᱤᱴ ᱟᱵᱚᱣᱟᱜ ᱥᱚᱢᱟᱡᱽ ᱨᱮ ᱥᱮ ᱟᱵᱚᱣᱟᱜ ᱠᱚᱢᱤᱭᱩᱱᱤᱴᱤ ᱵᱷᱤᱛᱟᱹᱨ ᱨᱮᱠᱚ ᱥᱤᱨᱡᱟᱹᱣ ᱮᱫᱟ᱾ ᱱᱚᱣᱟ ᱥᱤᱨᱡᱟᱹᱣ ᱟᱯᱮ ᱫᱤᱥᱚᱢ ᱦᱚᱲ ᱠᱚ ᱥᱟᱢᱟᱝ ᱨᱮ ᱵᱟᱝᱵᱚᱱ ᱮᱠᱥᱯᱳᱡᱽ ᱞᱮᱠᱷᱟᱱ, ᱵᱟᱝᱵᱚᱱ ᱞᱟᱹᱭ ᱥᱚᱫᱚᱨ ᱞᱮᱠᱷᱟᱱ, ᱡᱟᱹᱱᱤᱡ ᱯᱚᱨᱚᱵᱚᱨᱛᱤ ᱠᱟᱞ ᱨᱮ ᱟᱵᱚ ᱥᱟᱱᱛᱟᱲ ᱠᱚ, ᱟᱵᱚ ᱟᱹᱫᱤᱵᱟᱹᱥᱤ ᱠᱚ ᱠᱩᱲᱢᱤ ᱠᱚ ᱥᱟᱶᱛᱮ ᱛᱟᱯᱟᱢ ᱛᱩᱯᱩᱫ ᱛᱮᱵᱚᱱ ᱡᱟᱨᱠᱷᱟᱨ ᱪᱟᱵᱟᱜᱼᱟ᱾ ᱠᱩᱲᱢᱤ ᱠᱚ ᱥᱟᱶᱛᱮ, ᱢᱟᱦᱟᱛᱚ ᱠᱚ ᱥᱟᱶᱛᱮ ᱟᱵᱚ ᱵᱚᱱ ᱜᱚᱡ ᱜᱚᱯᱚᱡᱚᱜᱼᱟ᱾ ᱱᱚᱣᱟ ᱫᱚ ᱚᱠᱟ ᱞᱮᱠᱟ? ᱱᱚᱣᱟ ᱢᱟᱨᱥᱟᱞ ᱛᱟᱨᱟᱥ ᱭᱩᱴᱩᱵᱽ ᱪᱮᱱᱮᱞ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱫᱚ ᱮᱛᱚᱦᱚᱵ ᱠᱷᱚᱱ ᱢᱩᱪᱟᱹᱫ ᱦᱟᱹᱵᱤᱡ ᱥᱟᱱᱟᱢ ᱠᱚ ᱧᱮᱞ ᱛᱟᱵᱚᱱ ᱯᱮ, ᱤᱱᱟᱹ ᱛᱟᱭᱚᱢ ᱠᱚᱢᱮᱱᱴ ᱯᱮ᱾ ᱪᱮᱫᱟᱜ ᱡᱮ ᱱᱚᱣᱟ ᱵᱷᱤᱰᱤᱭᱳ ᱫᱚ ᱡᱩᱫᱤ ᱮᱛᱚᱦᱚᱵ ᱠᱷᱚᱱ ᱢᱩᱪᱟᱹᱫ ᱦᱟᱹᱵᱤᱡ ᱵᱟᱝ ᱯᱮ ᱧᱮᱞᱟ ᱥᱮ ᱯᱟᱨᱚᱢ ᱯᱟᱨᱚᱢ ᱛᱮᱯᱮ ᱧᱮᱞᱟ, ᱛᱚᱵᱮ ᱠᱷᱟᱱ ᱱᱚᱣᱟ ᱨᱮᱱᱟᱜ ᱟᱥᱚᱞ ᱠᱟᱛᱷᱟ ᱛᱮ ᱵᱟᱝ ᱦᱚᱸᱯᱮ ᱵᱩᱡᱷᱟᱹᱣ ᱫᱟᱲᱮᱭᱟᱜᱼᱟ᱾ ᱚᱱᱟᱛᱮ ᱟᱯᱮ ᱠᱚᱴᱷᱮᱱ ᱱᱮᱦᱚᱨ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱤᱱᱟᱹ ᱛᱟᱭᱚᱢ ᱱᱤᱦᱟᱹᱛ ᱯᱮ ᱠᱚᱢᱮᱱᱴᱟ᱾ ᱟᱵᱚ ᱥᱟᱱᱟᱢ ᱠᱚᱵᱚ ᱵᱟᱰᱟᱭᱟ, ᱠᱩᱲᱢᱤ ᱠᱚ ᱟᱠᱚ ᱟᱹᱫᱤᱵᱟᱹᱥᱤ ᱨᱮ ᱥᱮᱞᱮᱫ ᱞᱟᱹᱜᱤᱫ ᱟᱠᱚ ᱟᱠᱚ ᱞᱮᱠᱟ ᱛᱮᱠᱚ ᱟᱱᱫᱳᱞᱚᱱᱮᱜᱼᱟ᱾ ᱟᱨ ᱟᱵᱚ ᱟᱹᱫᱤᱵᱟᱹᱥᱤ ᱠᱚᱦᱚᱸ, ᱡᱟᱦᱟᱸᱭ ᱟᱹᱫᱤᱵᱟᱹᱥᱤ ᱢᱮᱱᱟᱜ ᱵᱚᱱᱟ ᱳᱭᱮᱥᱴ ᱵᱮᱝᱜᱚᱞ ᱨᱮ, ᱤᱱᱟᱹ ᱪᱷᱟᱰᱟ ᱦᱚᱸ ᱮᱴᱟᱜ ᱥᱴᱮᱴ ᱠᱚᱨᱮ, ᱟᱵᱚ ᱡᱟᱦᱟᱸ ᱟᱹᱫᱤᱵᱟᱹᱥᱤ ᱢᱮᱱᱟᱜ ᱵᱚᱱᱟ, ᱟᱵᱚ ᱦᱚᱸᱵᱚᱱ ᱞᱟᱹᱭᱮᱜᱼᱟ ᱵᱟᱝᱢᱟ ᱠᱩᱲᱢᱤ ᱠᱚ ᱡᱩᱫᱤ ᱠᱚ ᱮᱥᱴᱤᱜᱼᱟ, ᱟᱵᱚ ᱟᱹᱫᱤᱵᱟᱹᱥᱤ ᱠᱚᱣᱟᱜ ᱦᱟᱞ ᱦᱚᱵᱤᱠᱚᱛ ᱟᱹᱰᱤ ᱵᱟᱹᱲᱤᱡ ᱫᱟᱲᱮᱭᱟᱜᱼᱟ᱾ ᱱᱚᱣᱟ ᱢᱟ ᱛᱮᱦᱮᱧ ᱫᱚ ᱵᱟᱝᱟ, ᱛᱮᱦᱮᱧ ᱠᱷᱚᱱ 8-10 ᱢᱟᱥ ᱥᱮ 8-9 ᱢᱟᱱᱮ ᱢᱟᱱᱛᱷ ᱢᱟᱲᱟᱝ ᱠᱷᱚᱱ ᱜᱮ ᱱᱚᱣᱟ ᱠᱟᱛᱷᱟ ᱤᱧᱤᱧ ᱨᱚᱲ ᱟᱠᱟᱜᱼᱟ, ᱥᱮ ᱤᱧ ᱦᱚᱧ ᱨᱚᱲ ᱟᱠᱟᱜᱼᱟ, ᱟᱭᱢᱟ ᱥᱚᱝᱜᱚᱴᱷᱚᱱ ᱠᱚᱦᱚᱸ ᱠᱚ ᱨᱚᱲ ᱟᱠᱟᱜᱼᱟ, ᱟᱭᱢᱟ ᱭᱩᱴᱩᱵᱟᱨ ᱠᱚᱦᱚᱸ ᱠᱚ ᱨᱚᱲ ᱟᱠᱟᱜᱼᱟ᱾ ᱟᱫᱚ ᱛᱮᱦᱮᱧ ᱫᱚ ᱟᱵᱚ ᱦᱚᱸᱜᱼᱚᱭ ᱠᱤᱪᱷᱩ ᱫᱤᱱ ᱢᱟᱲᱟᱝ, ᱦᱚᱞᱟ ᱢᱟᱫᱷᱮᱨᱚᱜ, ᱢᱟᱱᱮ ᱢᱤᱫ ᱵᱟᱨᱥᱤᱧ ᱢᱟᱲᱟᱝ ᱠᱷᱚᱱ ᱜᱮ ᱢᱤᱫᱴᱟᱝ ᱵᱷᱤᱰᱤᱭᱳ ᱟᱵᱚᱣᱟᱜ ᱱᱚᱡᱚᱨ ᱨᱮ ᱯᱟᱲᱟᱣᱱᱟ, ᱡᱟᱦᱟᱸ ᱫᱚ ᱴᱨᱮᱱᱰ ᱚᱯᱷ ᱥᱟᱱᱛᱟᱞ ᱥᱳᱢᱱᱟᱛᱷ ᱵᱚᱭᱦᱟ᱾ ᱤᱧ ᱱᱚᱣᱟ ᱵᱷᱤᱰᱤᱭᱳ ᱛᱟᱞᱟᱛᱮ ᱥᱳᱢᱱᱟᱛᱷ ᱵᱚᱭᱦᱟ ᱦᱚᱧ ᱢᱮᱛᱟᱭᱟ, ᱟᱢ ᱥᱟᱞᱟᱜ ᱤᱧᱟᱹᱜ ᱵᱮᱠᱛᱤᱜᱚᱛᱚ ᱠᱳᱱᱳ ᱥᱚᱛᱨᱩᱛᱟ ᱵᱟᱹᱱᱩᱜ, ᱥᱮ ᱟᱢᱟᱜ ᱪᱮᱱᱮᱞ ᱥᱟᱞᱟᱜ ᱤᱧᱟᱹᱜ ᱵᱮᱠᱛᱤᱜᱚᱛᱚ ᱥᱚᱛᱨᱩᱛᱟ ᱵᱟᱹᱱᱩᱜ᱾ ᱟᱨ ᱡᱟᱦᱟᱸᱭ ᱠᱚ ᱧᱮᱧᱮᱞᱤᱭᱟᱹ ᱠᱚ ᱢᱮᱱᱟᱜ ᱯᱮᱭᱟ, ᱟᱯᱮ ᱥᱟᱱᱟᱢ ᱠᱚᱴᱷᱮᱱ ᱜᱮ ᱱᱮᱦᱚᱨ ᱡᱮ ᱤᱧ ᱥᱟᱞᱟᱜ ᱩᱱᱤᱭᱟᱜ ᱚᱠᱟ ᱵᱟᱹᱲᱤᱡ ᱥᱟᱹᱜᱟᱹᱭ ᱦᱚᱸ ᱵᱟᱹᱱᱩᱜ ᱟᱱᱟ᱾ ᱮᱱᱛᱮ ᱨᱮᱦᱚᱸ ᱦᱚᱭᱛᱚ ᱡᱟᱦᱟᱱᱟᱜ ᱠᱟᱛᱷᱟ, ᱩᱱᱤᱭᱟᱜ ᱚᱠᱟ ᱠᱟᱛᱷᱟ ᱠᱚᱪᱚ ᱤᱧ ᱵᱟᱹᱧ ᱠᱩᱥᱤ ᱧᱚᱜ ᱠᱟᱣᱟᱜᱼᱟ, ᱚᱱᱟᱛᱮ ᱤᱧ ᱯᱟᱦᱴᱟ ᱥᱮᱫ ᱠᱷᱚᱱ ᱦᱚᱸ ᱤᱧᱟᱹᱜ ᱥᱴᱮᱱᱰ ᱤᱧᱟᱹᱜ ᱳᱯᱤᱱᱤᱭᱚᱱ ᱤᱧᱤᱧ ᱥᱚᱫᱚᱨᱮᱭᱟ᱾ ᱠᱟᱨᱚᱱ ᱤᱧᱤᱧ ᱢᱚᱱᱮᱭᱟ ᱡᱮ ᱥᱚᱢᱟᱡᱽ ᱨᱮ ᱡᱟᱦᱟᱸ ᱞᱮᱠᱟ ᱥᱚᱝᱜᱚᱴᱷᱚᱱ ᱢᱮᱱᱟᱜᱼᱟ, ᱥᱚᱝᱜᱚᱴᱷᱚᱱ ᱡᱟᱦᱟᱸ ᱞᱮᱠᱟ ᱥᱩᱥᱟᱹᱨ ᱠᱟᱹᱢᱤ ᱠᱚ ᱠᱟᱹᱢᱤᱭᱮᱫᱼᱟ, ᱚᱱᱠᱟᱜᱮ ᱟᱵᱚ ᱤᱭᱩᱴᱩᱵᱟᱨ ᱠᱚᱦᱚᱸ, ᱡᱟᱦᱟᱸᱭ ᱠᱚ ᱤᱭᱩᱴᱩᱵᱽ ᱞᱟᱭᱤᱱ ᱨᱮᱵᱚ ᱠᱟᱹᱢᱤ ᱠᱟᱱᱟ, ᱟᱵᱚᱣᱟᱜ ᱦᱚᱸ ᱠᱤᱪᱷᱩ ᱱᱤᱥ ᱟᱨ ᱵᱟᱝ ᱡᱚᱥ ᱢᱮᱱᱟᱜᱼᱟ᱾ ᱟᱨ ᱚᱱᱠᱟ ᱞᱮᱠᱟᱛᱮ ᱟᱵᱚ ᱦᱚᱸ ᱚᱱᱟ ᱡᱚᱥ ᱫᱤᱥᱟᱹ ᱠᱟᱛᱮ ᱜᱮᱵᱚᱱ ᱠᱟᱹᱢᱤ ᱠᱟᱱᱟ᱾ ᱟᱨ ᱚᱱᱟ ᱡᱚᱥ ᱫᱚ ᱟᱵᱚᱣᱟᱜ ᱥᱚᱢᱟᱡᱽ ᱥᱟᱶᱛᱟ, ᱟᱵᱚ ᱟᱹᱫᱤᱵᱟᱹᱥᱤ ᱥᱟᱱᱛᱟᱲ, ᱟᱵᱚᱣᱟᱜ ᱫᱷᱚᱨᱚᱢ ᱠᱚᱨᱚᱢ ᱞᱟᱭᱼᱞᱟᱠᱪᱟᱨ ᱵᱟᱧᱪᱟᱜ ᱢᱟ᱾ ᱟᱨ ᱚᱱᱟ ᱞᱮᱠᱟ ᱛᱮᱜᱮ ᱡᱟᱦᱟᱸ ᱠᱚᱫᱚ ᱟᱵᱚ ᱤᱭᱩᱴᱩᱵᱟᱨ ᱢᱮᱱᱟᱜ ᱵᱚᱱᱟ, ᱡᱟᱦᱟᱸ ᱠᱚᱫᱚ ᱟᱵᱚ ᱥᱚᱢᱟᱡᱽ ᱨᱮ ᱡᱟᱦᱟᱸᱭ ᱵᱟᱨᱛᱟ ᱵᱚ ᱮᱢᱟ, ᱥᱚᱢᱟᱡᱽ ᱨᱮ ᱱᱟᱯᱟᱭ ᱦᱩᱭᱩᱜ ᱢᱟᱵᱚ ᱠᱷᱚᱡᱟ, ᱚᱱᱟ ᱞᱮᱠᱟᱛᱮ ᱟᱵᱚ ᱵᱟᱹᱲᱤᱡ ᱵᱷᱤᱰᱤᱭᱳ ᱟᱵᱚᱣᱟᱜ ᱤᱭᱩᱴᱩᱵᱽ ᱪᱮᱱᱮᱞ ᱨᱮ ᱵᱟᱵᱚ ᱯᱨᱚᱪᱟᱨ ᱯᱨᱚᱥᱟᱨᱟ᱾ ᱱᱚᱣᱟ ᱫᱚ ᱟᱵᱚᱣᱟᱜ ᱫᱟᱭᱵᱚᱫᱽᱫᱷᱚᱛᱟ ᱠᱟᱱᱟ ᱟᱨ ᱥᱚᱢᱟᱡᱽ ᱪᱮᱛᱟᱱ ᱫᱟᱭᱟ ᱫᱩᱞᱟᱹᱲ ᱠᱟᱱᱟ᱾ ᱥᱚᱢᱟᱡᱽ ᱨᱮ ᱢᱤᱫ ᱞᱮᱠᱟ ᱞᱟᱹᱭ ᱜᱟᱱᱚᱜᱼᱟ, ᱥᱩᱥᱟᱹᱨ ᱞᱮᱠᱟ ᱦᱚᱸᱵᱚᱱ ᱠᱟᱹᱢᱤ ᱠᱟᱱᱟ᱾ ᱡᱚᱫᱤᱭᱳ ᱟᱵᱚ ᱥᱮ ᱤᱧ ᱯᱟᱦᱴᱟ ᱥᱮᱫ ᱠᱷᱚᱱ ᱫᱚ ᱱᱚᱣᱟ ᱥᱩᱥᱟᱹᱨᱤᱭᱟᱹ ᱨᱮᱱᱟᱜ ᱮᱣᱟᱨᱰ ᱫᱚ ᱤᱧ ᱦᱟᱛᱟᱣ ᱵᱟᱝ ᱥᱟᱱᱟᱧ ᱠᱟᱱᱟ ᱥᱮ ᱮᱴᱟᱜ ᱦᱚᱲ ᱵᱟᱹᱧ ᱞᱟᱹᱭᱮᱜᱼᱟ, ᱟᱞᱚ ᱤᱭᱩᱴᱩᱵᱟᱨ ᱠᱚᱫᱚ ᱟᱵᱚ ᱠᱚᱫᱚ ᱡᱟᱦᱟᱸ ᱩᱰᱟᱹᱝ ᱵᱟᱝ ᱡᱟᱦᱟᱸ ᱩᱰᱟᱹᱝ ᱥᱚᱢᱟᱡᱽ ᱪᱮᱛᱟᱣᱱᱟ ᱞᱟᱹᱜᱤᱫ ᱥᱚᱢᱟᱡᱽ ᱨᱮ ᱵᱩᱜᱤ ᱤᱱᱯᱷᱚᱨᱢᱮᱥᱚᱱ ᱵᱚᱱ ᱮᱢᱮᱜᱼᱟ᱾ ᱢᱮᱱᱠᱷᱟᱱ ᱤᱧ ᱢᱤᱫᱴᱟᱝ ᱵᱷᱤᱰᱤᱭᱳᱧ ᱧᱮᱞ ᱠᱮᱜᱼᱟ, ᱱᱚᱣᱟ ᱨᱮ ᱮᱴᱟᱜ ᱠᱚ ᱛᱤᱱᱟᱹᱜ ᱠᱚ ᱨᱚᱲ ᱨᱩᱣᱟᱹᱲᱮᱜᱼᱟ ᱥᱮ ᱵᱟᱝ ᱵᱟᱹᱧ ᱵᱟᱲᱟᱭᱟ, ᱦᱚᱭᱛᱳ ᱩᱱᱠᱩ ᱠᱚ ᱵᱩᱡᱷᱟᱹᱣᱮᱜᱼᱟ, ᱦᱚᱭᱛᱳ ᱴᱷᱤᱠ ᱠᱚ ᱵᱩᱡᱷᱟᱹᱣᱮᱜᱼᱟ, ᱢᱮᱱᱠᱷᱟᱱ ᱤᱧ ᱵᱮᱴᱷᱤᱠ ᱤᱧ ᱵᱩᱡᱷᱟᱹᱣᱮᱫ ᱛᱮ ᱡᱟᱦᱟᱸᱭ ᱴᱨᱮᱱᱰ ᱚᱯᱷ ᱥᱟᱱᱛᱟᱞ, ᱡᱟᱦᱟᱸᱭ ᱥᱳᱢᱱᱟᱛᱷ ᱵᱚᱭᱦᱟ ᱢᱮᱱᱟᱭ ᱛᱟᱵᱚᱱᱟ, ᱱᱩᱭ ᱡᱟᱦᱟᱸ ᱠᱟᱛᱷᱟ ᱠᱚ ᱨᱚᱲ ᱟᱠᱟᱫᱼᱟ, ᱚᱱᱟ ᱠᱟᱛᱷᱟ ᱠᱚ ᱤᱧ ᱵᱟᱨᱟᱵᱟᱨᱤ ᱵᱟᱹᱧ ᱦᱟᱛᱟᱣ ᱫᱟᱲᱮ ᱠᱟᱣᱟᱜᱼᱟ ᱥᱮ ᱵᱟᱹᱧ ᱵᱟᱛᱟᱣ ᱫᱟᱲᱮ ᱠᱟᱣᱟᱜᱼᱟ᱾ ᱚᱱᱟ ᱞᱮᱠᱟᱛᱮ ᱤᱧ ᱯᱟᱦᱴᱟ ᱥᱮᱫ ᱠᱷᱚᱱ ᱦᱚᱸ ᱤᱧ ᱴᱨᱮᱱᱰ ᱚᱯᱷ ᱥᱟᱱᱛᱟᱞ, ᱩᱱᱤᱭᱟᱜ ᱵᱷᱤᱰᱤᱭᱳ ᱨᱮ ᱤᱧ ᱠᱤᱪᱷᱩ ᱠᱟᱛᱷᱟᱧ ᱨᱚᱲᱮᱜᱼᱟ᱾ ᱟᱵᱚ ᱧᱮᱞ ᱛᱟᱵᱚᱱ ᱯᱮ, ᱡᱟᱦᱟᱸ ᱵᱷᱤᱰᱤᱭᱳ ᱤᱫᱤ ᱠᱟᱛᱮ ᱤᱧ ᱠᱟᱛᱷᱟᱧ ᱞᱟᱹᱭᱟ, ᱤᱧ ᱵᱷᱤᱰᱤᱭᱳ ᱠᱟᱹᱴᱤᱡ ᱤᱧ ᱧᱮᱞ ᱦᱚᱪᱚᱭᱮᱫ ᱯᱮᱭᱟ᱾ ᱫᱟᱨᱟᱢ ᱢᱮᱱᱟᱜᱼᱟ᱾ ᱥᱚ ᱠᱚᱞᱰ ᱠᱤᱪᱷᱩ ᱜᱟᱱ ᱥᱚᱝᱜᱚᱴᱷᱚᱱ ᱥᱮ ᱥᱚ ᱠᱚᱞᱰ ᱠᱤᱪᱷᱩ ᱜᱟᱱ ᱟᱵᱚᱨᱮᱱ ᱥᱩᱥᱟᱹᱨᱤᱭᱟᱹ ᱠᱚ ᱱᱤᱝᱠᱟᱹ ᱢᱟᱨᱫᱟᱝᱜᱟ ᱢᱟᱨᱯᱤᱴ ᱟᱵᱚᱣᱟᱜ ᱥᱚᱢᱟᱡᱽ ᱨᱮ ᱥᱮ ᱟᱵᱚᱣᱟᱜ ᱠᱚᱢᱤᱭᱩᱱᱤᱴᱤ ᱵᱷᱤᱛᱤᱨ ᱨᱮᱠᱚ ᱥᱤᱨᱡᱟᱹᱣ ᱮᱫᱟ᱾ ᱱᱚᱣᱟ ᱥᱤᱨᱡᱟᱹᱣ ᱟᱯᱮ ᱫᱤᱥᱚᱢ ᱦᱚᱲ ᱠᱚ ᱥᱟᱢᱟᱝ ᱨᱮ ᱵᱟᱝᱵᱚᱱ ᱮᱠᱥᱯᱳᱡᱽ ᱞᱮᱠᱷᱟᱱ, ᱵᱟᱝᱵᱚᱱ ᱞᱟᱹᱭ ᱥᱚᱫᱚᱨ ᱞᱮᱠᱷᱟᱱ, ᱡᱟᱹᱱᱤᱡ ᱯᱚᱨᱚᱵᱚᱨᱛᱤ ᱠᱟᱞ ᱨᱮ ᱟᱵᱚ ᱥᱟᱱᱛᱟᱲ ᱠᱚ, ᱟᱵᱚ ᱟᱹᱫᱤᱵᱟᱹᱥᱤ ᱠᱚ ᱠᱩᱲᱢᱤ ᱠᱚ ᱥᱟᱶᱛᱮ ᱛᱟᱯᱟᱢ ᱛᱩᱯᱩᱫ ᱛᱮᱵᱚᱱ ᱪᱟᱨᱠᱷᱟᱨ ᱪᱟᱵᱟᱜᱼᱟ᱾ ᱠᱩᱲᱢᱤ ᱠᱚ ᱥᱟᱶᱛᱮ, ᱢᱟᱦᱟᱛᱚ ᱠᱚ ᱥᱟᱶᱛᱮ ᱟᱵᱚ ᱵᱚᱱ ᱜᱚᱡ ᱜᱚᱯᱚᱡᱚᱜᱼᱟ᱾ ᱱᱚᱣᱟ ᱫᱚ ᱚᱠᱟ ᱞᱮᱠᱟ? ᱱᱚᱣᱟ ᱤᱱᱯᱷᱚᱨᱢᱮᱥᱚᱱ ᱥᱮ ᱱᱚᱣᱟ ᱡᱟᱱᱠᱟᱨᱤ ᱵᱟᱲᱟᱭ ᱞᱟᱹᱜᱤᱫ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱱᱩᱭ ᱡᱟᱦᱟᱸ ᱤᱫᱤ ᱠᱟᱛᱮ ᱮ ᱠᱟᱛᱷᱟᱭ ᱢᱮᱱᱮᱜᱼᱟ, ᱵᱟᱝᱢᱟ ᱠᱤᱪᱷᱩ ᱜᱟᱱ ᱡᱟᱦᱟᱸᱭ ᱥᱳ-ᱠᱚᱞ ᱡᱟᱦᱟᱸᱭ ᱥᱚᱝᱜᱚᱴᱷᱚᱱ ᱠᱚ, ᱥᱳ-ᱠᱚᱞ ᱡᱟᱦᱟᱸᱭ ᱥᱩᱥᱟᱹᱨᱤᱭᱟᱹ ᱠᱚ, ᱱᱩᱠᱩ ᱟᱵᱚᱣᱟᱜ ᱡᱟᱹᱛᱤ ᱥᱮᱱᱴᱤᱢᱮᱱᱴ ᱦᱟᱛᱟᱣ ᱠᱟᱛᱮ, ᱟᱡ ᱚᱱᱟ ᱯᱩᱨᱟᱹ ᱵᱷᱤᱰᱤᱭᱳ ᱨᱮ ᱱᱚᱣᱟ ᱠᱟᱛᱷᱟᱭ ᱢᱮᱢᱮᱱ ᱠᱟᱱᱟ ᱡᱮ ᱡᱟᱹᱛᱤ ᱥᱮᱱᱴᱤᱢᱮᱱᱴ ᱦᱟᱛᱟᱣ ᱠᱟᱛᱮ ᱠᱩᱲᱢᱤ ᱥᱟᱞᱟᱜ ᱢᱤᱫᱴᱟᱝ ᱛᱟᱯᱟᱢ ᱞᱟᱹᱲᱦᱟᱹᱭ ᱫᱟᱝᱜᱟ ᱨᱮᱱᱟᱜ ᱡᱟᱦᱟᱸ ᱯᱨᱤ ᱯᱞᱮᱱ, ᱟᱡ ᱠᱟᱛᱷᱟ ᱤᱭᱩᱡᱽ ᱟᱠᱟᱫ ᱟᱭ, ᱯᱨᱤ ᱯᱞᱮᱱ ᱢᱤᱫᱴᱟᱝ ᱯᱚᱨᱤᱠᱚᱞᱯᱚᱱᱟ ᱠᱟᱱᱟ, ᱡᱟᱦᱟᱸ ᱫᱚ ᱟᱵᱚ ᱛᱟᱭᱚᱢ ᱫᱟᱨᱟᱢ ᱠᱩᱲᱢᱤ ᱠᱚ ᱥᱟᱞᱟᱜ ᱟᱵᱚ ᱟᱹᱫᱤᱵᱟᱹᱥᱤ ᱠᱚᱣᱟᱜ ᱢᱤᱫᱴᱟᱝ ᱞᱟᱹᱲᱦᱟᱹᱭ ᱦᱩᱭ ᱫᱟᱲᱮᱭᱟᱜᱼᱟ, ᱱᱚᱣᱟ ᱠᱟᱛᱷᱟᱭ ᱢᱮᱱ ᱟᱠᱟᱫᱼᱟ᱾ ᱟᱨ ᱱᱩᱠᱩ ᱡᱟᱦᱟᱸ ᱥᱚᱝᱜᱚᱴᱷᱚᱱ, ᱥᱳ-ᱠᱚᱞ ᱥᱚᱝᱜᱚᱴᱷᱚᱱ ᱠᱚ ᱟᱨ ᱵᱟᱝ ᱥᱳ-ᱠᱚᱞ ᱥᱩᱥᱟᱹᱨᱤᱭᱟᱹ ᱠᱚ, ᱱᱩᱠᱩᱣᱟᱜ ᱫᱟᱨᱟᱭ ᱛᱮᱜᱮ ᱱᱚᱣᱟ ᱠᱟᱹᱢᱤ ᱫᱚ, ᱢᱟᱱᱮ ᱱᱚᱝᱠᱟᱜ ᱠᱟᱱᱟ, ᱟᱵᱚ ᱵᱷᱤᱛᱤᱨ ᱨᱮ ᱡᱟᱦᱟᱸ ᱫᱚᱱᱫᱚ, ᱡᱟᱦᱟᱸ ᱟᱹᱲᱤᱥ, ᱡᱟᱦᱟᱸ ᱠᱟᱹᱦᱤᱥ ᱟᱨ ᱡᱟᱦᱟᱸ ᱞᱟᱹᱲᱦᱟᱹᱭ ᱛᱮᱭᱟᱨᱚᱜᱼᱟ, ᱟᱵᱚ ᱱᱩᱠᱩ ᱥᱳ-ᱠᱚᱞ ᱥᱩᱥᱟᱹᱨᱤᱭᱟᱹ ᱠᱚ ᱟᱨ ᱡᱟᱦᱟᱸ ᱥᱚᱝᱜᱚᱴᱷᱚᱱ ᱠᱚ᱾ ᱟᱫᱚ ᱥᱳ-ᱠᱚᱞ ᱥᱩᱥᱟᱹᱨᱤᱭᱟᱹ ᱢᱮᱱᱛᱮ ᱫᱚ ᱱᱚᱰᱮ ᱟᱡ ᱱᱚᱣᱟᱭ ᱤᱝᱜᱤᱛ ᱟᱠᱟᱫᱼᱟ, ᱡᱟᱦᱟᱸᱭ ᱠᱚᱫᱚ ᱠᱚ ᱞᱟᱹᱭᱮᱜᱼᱟ, ᱠᱩᱲᱢᱤ ᱠᱚᱠᱚ ᱮᱥᱴᱤ ᱞᱮᱱᱠᱷᱟᱱ, ᱠᱩᱲᱢᱤ ᱡᱟᱹᱛᱤ ᱠᱚ ᱮᱥᱴᱤ ᱞᱮᱱᱠᱷᱟᱱ ᱟᱞᱮ ᱟᱹᱫᱤᱵᱟᱹᱥᱤ ᱠᱟᱱᱟᱞᱮ, ᱡᱟᱦᱟᱸᱭ ᱮᱥᱴᱤ ᱢᱮᱱᱟᱜ ᱞᱮᱭᱟ, ᱟᱞᱮᱭᱟᱜ ᱠᱷᱚᱛᱤ ᱦᱩᱭᱩᱜᱼᱟ᱾ ᱦᱚᱭᱛᱚ ᱱᱚᱣᱟ ᱥᱴᱮᱯ ᱨᱮ ᱥᱮ ᱱᱚᱣᱟ ᱫᱷᱟᱨᱟ ᱨᱮ ᱡᱟᱦᱟᱸᱭ ᱢᱮᱱᱟᱜ ᱠᱚᱣᱟ, ᱱᱚᱣᱟ ᱠᱟᱛᱷᱟ ᱡᱟᱦᱟᱸᱭ ᱠᱚ ᱨᱚᱲᱮᱫᱼᱟ, ᱡᱟᱦᱟᱸᱭ ᱥᱩᱥᱟᱹᱨᱤᱭᱟᱹ ᱠᱚ ᱨᱚᱲᱮᱫᱼᱟ ᱟᱨ ᱡᱟᱦᱟᱸᱭ ᱥᱚᱝᱜᱚᱴᱷᱚᱱ ᱠᱚ ᱨᱚᱲᱮᱫᱼᱟ, ᱩᱱᱠᱩ ᱜᱮ ᱦᱚᱭᱛᱚ ᱱᱚᱰᱮ ᱫᱚ ᱥᱳ-ᱠᱚᱞ ᱥᱚᱝᱜᱚᱴᱷᱚᱱ ᱟᱨ ᱵᱟᱝ ᱥᱩᱥᱟᱹᱨᱤᱭᱟᱹ ᱠᱟᱱᱟ ᱠᱚ᱾ ᱟᱨ ᱚᱱᱟ ᱤᱭᱟᱹ ᱠᱟᱛᱮ ᱫᱚ ᱤᱧ ᱫᱚᱧ ᱥᱩᱥᱟᱹᱨᱤᱭᱟᱹ ᱦᱚᱧ ᱵᱟᱝ ᱠᱟᱱᱟ, ᱥᱚᱝᱜᱚᱴᱷᱚᱱ ᱨᱤᱱᱤᱡ ᱡᱟᱦᱟᱸᱭ ᱞᱤᱰᱟᱨᱥ ᱦᱚᱧ ᱵᱟᱝ ᱠᱟᱱᱟ, ᱥᱚᱝᱜᱚᱴᱷᱚᱱ ᱨᱮᱦᱚᱸ ᱵᱟᱝ ᱠᱟᱹᱱᱟᱹᱧ᱾ ᱚᱱᱠᱟ ᱞᱮᱠᱟᱛᱮ ᱤᱧ ᱫᱚ, ᱤᱧ ᱢᱤᱫᱴᱟᱝ ᱥᱟᱫᱷᱟᱨᱚᱱ ᱦᱚᱲ ᱞᱮᱠᱟᱛᱮ ᱱᱚᱣᱟᱧ ᱵᱤᱨᱳᱫᱷᱮᱭᱟ᱾ ᱠᱟᱨᱚᱱ ᱤᱧᱤᱧ ᱢᱚᱱᱮ ᱠᱮᱜᱼᱟ ᱱᱚᱣᱟ ᱫᱚ ᱢᱤᱫᱴᱟᱝ ᱵᱟᱹᱲᱤᱡ ᱪᱟᱞᱟᱜ ᱠᱟᱱᱟ᱾ ᱟᱵᱚ ᱵᱷᱤᱛᱤᱨ ᱨᱮ ᱟᱨ ᱠᱩᱲᱢᱤ ᱠᱚ ᱵᱷᱤᱛᱤᱨ ᱨᱮ ᱟᱵᱚᱣᱟᱜ ᱪᱮᱫ ᱦᱚᱸ, ᱟᱵᱚᱣᱟᱜ ᱡᱟᱹᱛᱤ ᱞᱮᱠᱟᱛᱮ, ᱟᱵᱚ ᱵᱮᱠᱛᱤᱜᱚᱛᱚ ᱦᱤᱥᱟᱹᱵ ᱛᱮ ᱩᱱᱠᱩ ᱥᱟᱞᱟᱜ ᱟᱵᱚᱣᱟᱜ ᱞᱟᱹᱲᱦᱟᱹᱭ ᱫᱟᱝᱜᱟ ᱪᱮᱫ ᱦᱚᱸ ᱵᱟᱹᱱᱩᱜ ᱟᱱᱟ᱾ ᱟᱵᱚ ᱵᱷᱤᱛᱤᱨ ᱫᱚ ᱢᱟᱱᱮ ᱥᱚᱴᱷᱤᱠ ᱜᱮᱭᱟ, ᱟᱵᱚᱣᱟᱜ ᱡᱟᱦᱟᱸ ᱥᱟᱹᱜᱟᱹᱭ ᱚᱱᱟ ᱫᱚ ᱥᱚᱴᱷᱤᱠ ᱜᱮᱭᱟ᱾ ᱢᱮᱱᱠᱷᱟᱱ ᱟᱠᱚᱣᱟᱜ ᱫᱟᱹᱵᱤ ᱫᱚ ᱱᱚᱣᱟ ᱠᱟᱱᱟ ᱡᱮ ᱠᱩᱲᱢᱤ ᱟᱞᱮ ᱠᱟᱱᱟᱞᱮ, ᱥᱚᱨᱠᱟᱨ ᱠᱚ ᱫᱟᱹᱵᱤᱭᱮ ᱠᱟᱱᱟ ᱡᱮ ᱟᱞᱮ ᱞᱮ ᱮᱥᱴᱤ ᱢᱟ᱾ ᱟᱠᱚ ᱞᱮᱠᱟᱛᱮ ᱟᱠᱚ ᱠᱚ ᱟᱱᱫᱳᱞᱚᱱᱮᱜᱼᱟ, ᱟᱵᱚ ᱞᱮᱠᱟᱛᱮ ᱟᱵᱚ ᱥᱚᱨᱠᱟᱨ ᱵᱚᱱ ᱵᱩᱡᱷᱟᱹᱣ ᱦᱚᱪᱚᱭᱮ ᱠᱟᱱᱟ, ᱟᱵᱚ ᱵᱚ ᱢᱮᱛᱟᱭ ᱠᱟᱱᱟ ᱥᱚᱨᱠᱟᱨ ᱡᱮ ᱠᱩᱲᱢᱤ ᱠᱚ ᱡᱩᱫᱤ ᱠᱚ ᱮᱥᱴᱤᱜᱼᱟ, ᱛᱟᱦᱚᱞᱮ ᱟᱞᱮ ᱟᱥᱚᱞ ᱟᱹᱫᱤᱵᱟᱹᱥᱤ ᱞᱮ ᱪᱟᱵᱟᱜᱼᱟ᱾ ᱠᱟᱨᱚᱱ ᱟᱞᱮ ᱡᱟᱦᱟᱸ ᱵᱮᱠᱜᱨᱟᱣᱩᱱᱰ ᱠᱷᱚᱱ ᱞᱮ ᱨᱟᱠᱟᱵ ᱦᱤᱡᱩᱜ ᱠᱟᱱᱟ, ᱟᱞᱮᱭᱟᱜ ᱡᱟᱦᱟᱸ ᱟᱨᱛᱷᱤᱠ ᱠᱟᱱᱟ, ᱡᱟᱦᱟᱸ ᱞᱮᱠᱟ ᱟᱞᱮ ᱥᱴᱨᱟᱜᱮᱞ ᱠᱟᱛᱮ ᱞᱮ ᱨᱟᱠᱟᱵ ᱦᱤᱡᱩᱜ ᱠᱟᱱᱟ, ᱟᱞᱮᱭᱟᱜ ᱡᱟᱦᱟᱸ ᱥᱴᱨᱟᱜᱮᱞ ᱠᱟᱛᱮ ᱞᱮ ᱨᱟᱠᱟᱵ ᱦᱤᱡᱩᱜ ᱠᱟᱱᱟ, ᱟᱞᱮ ᱫᱚ ᱩᱱᱠᱩ ᱥᱟᱞᱟᱜ ᱠᱚᱢᱯᱤᱴᱤᱥᱚᱱ ᱛᱮ ᱵᱟᱝᱞᱮ ᱫᱟᱲᱮᱭᱟᱜᱼᱟ᱾ ᱟᱨ ᱱᱚᱣᱟ ᱠᱟᱨᱚᱱ ᱛᱮᱜᱮ ᱟᱞᱮ ᱫᱚ ᱩᱱᱠᱩ ᱥᱟᱞᱟᱜ ᱫᱚ ᱟᱞᱚᱯᱮ ᱢᱮᱥᱟ ᱞᱮᱭᱟ, ᱩᱱᱠᱩ ᱥᱟᱞᱟᱜ ᱫᱚ ᱮᱥᱴᱤ ᱥᱩᱪᱤ ᱨᱮᱯᱮ ᱥᱟᱢᱮᱞ ᱞᱮᱠᱚ ᱠᱷᱟᱱ ᱩᱱᱠᱩ ᱫᱚ ᱟᱹᱰᱤ ᱛᱮᱫ ᱠᱚ ᱪᱮᱴᱷᱟ ᱜᱮᱭᱟ, ᱟᱹᱰᱤ ᱛᱮᱫ ᱠᱚ ᱟᱹᱠᱤᱞ ᱜᱮᱭᱟᱱ ᱜᱮᱭᱟ, ᱡᱟᱦᱟᱸᱛᱮ ᱟᱞᱮ ᱵᱟᱝᱞᱮ ᱫᱟᱲᱮᱭᱟᱜᱼᱟ ᱩᱱᱠᱩ ᱥᱟᱞᱟᱜ ᱠᱚᱢᱯᱤᱴᱤᱥᱚᱱ ᱨᱮ᱾ ᱵᱚᱦᱩᱛ ᱠᱤᱪᱷᱩ ᱨᱮ ᱱᱚᱝᱠᱟᱱᱟᱜ ᱠᱟᱨᱚᱱ ᱛᱮᱜᱮ, ᱢᱟᱱᱮ ᱤᱧᱟᱹᱜ ᱵᱩᱡᱷᱟᱹᱣ ᱞᱮᱠᱟᱛᱮ ᱱᱚᱝᱠᱟᱱᱟᱜ ᱠᱟᱨᱚᱱ ᱛᱮᱜᱮ ᱩᱱᱠᱩ ᱞᱮ ᱵᱤᱨᱳᱫᱮᱫ ᱠᱚᱣᱟ ᱥᱮ ᱩᱱᱠᱩ ᱵᱚ ᱵᱤᱨᱳᱫᱮᱫ ᱠᱚᱣᱟ᱾ ᱟᱫᱚ ᱩᱱᱤ ᱢᱤᱫᱴᱟᱝ ᱠᱟᱛᱷᱟᱭ ᱢᱮᱱ ᱟᱠᱟᱫᱼᱟ ᱡᱮ ᱥᱚᱝᱵᱤᱫᱷᱟᱱ ᱨᱮᱱᱟᱜ ᱠᱤᱪᱷᱩ ᱠᱟᱛᱷᱟᱭ ᱢᱮᱱ ᱟᱠᱟᱫᱼᱟ, ᱡᱟᱦᱟᱸ ᱫᱚ 342 ᱟᱨᱴᱤᱠᱮᱞ ᱡᱟᱦᱟᱸ ᱫᱷᱟᱨᱟ ᱨᱮ ᱚᱱᱟ ᱠᱟᱛᱷᱟᱭ ᱢᱮᱱ ᱟᱠᱟᱫᱼᱟ᱾ ᱤᱱᱟᱹ ᱪᱷᱟᱰᱟ ᱦᱚᱸ ᱨᱮᱡᱤᱥᱴᱟᱨ ᱡᱮᱱᱟᱨᱮᱞ ᱚᱯᱷ ᱤᱱᱰᱤᱭᱟ ᱩᱱᱤ ᱢᱮᱱ ᱟᱠᱟᱫᱼᱟᱭ ᱡᱮ ᱵᱟᱝᱟ, ᱚᱱᱟ ᱢᱟ ᱡᱟᱦᱟᱸ ᱥᱚᱨᱠᱟᱨᱟᱜ ᱠᱟᱹᱢᱤ ᱠᱟᱱᱟ, ᱨᱮᱡᱤᱥᱴᱟᱨ ᱡᱮᱱᱟᱨᱮᱞ ᱚᱯᱷ ᱤᱱᱰᱤᱭᱟ ᱱᱩᱭᱟᱜ ᱠᱟᱹᱢᱤ ᱠᱟᱱᱟ, ᱚᱠᱚᱭ ᱮᱥᱴᱤ ᱟᱭ ᱥᱮ ᱵᱟᱭ ᱮᱥᱴᱤᱜᱼᱟ, ᱚᱱᱟ ᱫᱚ ᱥᱚᱨᱠᱟᱨᱮ ᱵᱩᱡᱷᱟᱹᱣᱟ᱾ ᱱᱚᱣᱟ ᱨᱮ ᱟᱵᱚ ᱩᱱᱠᱩ ᱵᱟᱵᱚ ᱵᱤᱨᱳᱫᱷ ᱫᱚᱨᱠᱟᱨ, ᱵᱤᱨᱳᱫᱷ ᱵᱟᱝ ᱫᱚᱨᱠᱟᱨᱟ᱾ ᱱᱩᱭ ᱚᱱᱟ ᱠᱟᱛᱷᱟ ᱜᱮ ᱯᱩᱥᱴᱟᱹᱣ ᱦᱚᱪᱚ ᱟᱠᱟᱫᱼᱟ᱾ ᱟᱨ ᱩᱱᱤ ᱱᱚᱣᱟ ᱦᱚᱸ ᱠᱤᱪᱷᱩᱭ ᱢᱮᱱ ᱟᱠᱟᱫᱼᱟ, ᱤᱧ ᱚᱱᱟ ᱵᱷᱤᱰᱤᱭᱳ ᱠᱞᱤᱯ ᱤᱧ ᱫᱮᱠᱷᱟᱣ ᱟᱯᱮᱭᱟ, ᱤᱱᱟᱹ ᱛᱟᱭᱚᱢ ᱤᱧ ᱟᱨᱦᱚᱸᱧ ᱠᱚᱱᱴᱤᱱᱤᱭᱩᱭᱟ᱾ ᱥᱩᱥᱟᱹᱨᱤᱭᱟᱹ ᱠᱚᱧ ᱢᱮᱛᱟᱣ ᱠᱟᱱᱟ᱾ ᱱᱚᱣᱟ ᱫᱚ ᱠᱤᱱᱛᱩ ᱱᱩᱠᱩᱣᱟᱜ ᱩᱭᱦᱟᱹᱨ ᱵᱷᱟᱵᱽᱱᱟ, ᱱᱩᱠᱩᱣᱟᱜ ᱢᱮᱫ ᱞᱩᱛᱩᱨ ᱥᱮ ᱱᱩᱠᱩᱣᱟᱜ ᱫᱤᱥ ᱦᱩᱫᱤᱥ ᱟᱫ ᱟᱠᱟᱱᱟ᱾ ᱥᱟᱹᱨᱤᱜᱮ ᱡᱩᱫᱤ ᱵᱮᱝᱜᱚᱞ ᱨᱮ ᱠᱩᱲᱢᱤ ᱠᱚ ᱮᱥᱴᱤ ᱨᱮᱠᱚ ᱥᱟᱹᱢᱤᱞᱚᱜ ᱞᱟᱹᱜᱤᱫ ᱡᱩᱫᱤ ᱠᱚ ᱟᱱᱫᱳᱞᱚᱱ ᱮᱫᱟ, ᱮᱥᱴᱤ ᱛᱟᱹᱞᱤᱠᱟ ᱵᱷᱩᱠᱛᱚ ᱨᱮ ᱡᱟᱭᱜᱟ ᱥᱮ ᱴᱷᱟᱶ ᱧᱟᱢ ᱞᱟᱹᱜᱤᱫ ᱡᱩᱫᱤ ᱨᱳᱰ ᱡᱟᱢ, ᱪᱟᱠᱟ ᱡᱟᱢ ᱠᱚ ᱮᱛᱚᱦᱚᱵ ᱮᱜᱼᱟ ᱠᱩᱲᱢᱤ ᱠᱚ ᱥᱮ ᱢᱟᱦᱟᱛᱚ ᱠᱚ, ᱱᱚᱣᱟ ᱡᱟᱭᱜᱟ ᱨᱮ ᱤᱧ ᱫᱩᱧ ᱢᱚᱱᱮᱭᱟ ᱟᱵᱚᱣᱟᱜ ᱵᱤᱨᱳᱫᱷ ᱨᱮᱱᱟᱜ ᱠᱳᱱᱳ ᱞᱟᱹᱠᱛᱤ ᱥᱮ ᱯᱨᱚᱭᱳᱡᱚᱱ ᱵᱟᱹᱱᱩᱜᱼᱟ᱾ ᱟᱨ ᱥᱟᱹᱨᱤᱜᱮ ᱡᱩᱫᱤ ᱟᱵᱚ ᱵᱮᱝᱜᱚᱞ ᱨᱮ ᱠᱩᱲᱢᱤ ᱠᱚ ᱡᱩᱫᱤ ᱮᱥᱴᱤ ᱛᱟᱹᱞᱤᱠᱟ ᱨᱮᱠᱚ ᱥᱟᱹᱢᱤᱞᱚᱜ ᱠᱟᱱᱟ ᱟᱨ ᱱᱚᱣᱟ ᱡᱩᱫᱤ ᱟᱵᱚ ᱵᱟᱹᱲᱤᱡ ᱢᱮᱫ ᱛᱮᱵᱚᱱ ᱧᱮᱞ ᱮᱫᱟ ᱥᱮᱵᱚᱱ ᱵᱤᱨᱳᱫᱷ ᱮᱫᱟ, ᱤᱧ ᱫᱩᱧ ᱢᱚᱱᱮᱭᱟ ᱡᱚᱢᱢᱩ ᱠᱟᱥᱢᱤᱨ ᱨᱮ ᱡᱟᱦᱟᱸ ᱨᱮ ᱯᱩᱱᱭᱟ ᱮᱥᱴᱤ ᱛᱟᱹᱞᱤᱠᱟ ᱵᱷᱩᱠᱛᱚ ᱨᱮ ᱡᱟᱹᱛᱤ ᱠᱚ ᱥᱟᱹᱢᱤᱞ ᱮᱱ ᱫᱚ, ᱱᱚᱣᱟ ᱟᱵᱚᱣᱟᱜ ᱵᱤᱨᱳᱫᱷ ᱫᱚᱨᱠᱟᱨ ᱛᱟᱦᱮᱸ ᱞᱮᱱᱟ᱾ ᱡᱟᱦᱟᱸ ᱨᱮ ᱡᱷᱟᱲᱠᱷᱚᱸᱰ ᱨᱮ ᱥᱟᱛ ᱛᱷᱮᱠᱮ ᱟᱴᱴᱤ ᱮᱥᱴᱤ ᱛᱟᱹᱞᱤᱠᱟ ᱵᱷᱩᱠᱛᱚ ᱨᱮᱠᱚ ᱥᱟᱹᱢᱤᱞᱚᱜ ᱞᱟᱹᱜᱤᱫ ᱥᱮᱠᱚ ᱥᱟᱹᱢᱤᱞᱚᱜ ᱠᱟᱱᱟ, ᱥᱮ ᱮᱥᱥᱤ ᱠᱷᱚᱱᱟᱜ ᱮᱥᱴᱤ ᱨᱮᱠᱚ ᱥᱮᱱᱚᱜ ᱠᱟᱱᱟ, ᱱᱚᱣᱟ ᱨᱮᱦᱚᱸ ᱟᱵᱚᱣᱟᱜ ᱯᱨᱚᱛᱤᱵᱟᱫ ᱥᱮ ᱱᱚᱣᱟ ᱨᱮᱦᱚᱸ ᱟᱯᱮ ᱠᱚᱣᱟᱜ ᱞᱟᱹᱲᱦᱟᱹᱭ ᱡᱟᱜᱣᱟᱨ ᱫᱚᱨᱠᱟᱨᱚᱜ ᱠᱟᱱᱟ, ᱥᱮ ᱱᱚᱝᱠᱟᱱᱟᱜ ᱞᱟᱲᱟᱣᱱᱟ ᱢᱤᱫ ᱵᱤᱠᱠᱷᱳᱵ ᱢᱤᱪᱷᱤᱞ ᱥᱮ ᱵᱤᱠᱠᱷᱳᱵ ᱥᱚᱢᱟᱵᱮᱥ ᱫᱚᱦᱚ ᱫᱚᱨᱠᱟᱨᱚᱜ ᱠᱟᱱᱟ᱾ ᱪᱮᱫᱟᱜ ᱥᱮ ᱵᱮᱝᱜᱚᱞ ᱨᱮ ᱡᱩᱫᱤ ᱠᱩᱲᱢᱤ ᱠᱚᱵᱚᱱ ᱵᱤᱨᱳᱫᱷ ᱠᱚᱣᱟ, ᱡᱷᱟᱲᱠᱷᱚᱸᱰ ᱨᱮᱦᱚᱸ ᱡᱟᱦᱟᱸᱭ ᱡᱟᱹᱛᱤ ᱮᱥᱴᱤ ᱨᱮᱠᱚ ᱥᱟᱹᱢᱤᱞᱚᱜ ᱠᱟᱱᱟ, ᱱᱩᱠᱩ ᱦᱚᱸ ᱵᱤᱨᱳᱫᱷ ᱫᱚᱨᱠᱟᱨ ᱠᱟᱱᱟ᱾ ᱡᱟᱦᱟᱸᱭ ᱵᱮᱝᱜᱚᱞ ᱨᱮ ᱢᱟᱦᱟᱛᱟ, ᱱᱩᱠᱩ ᱡᱟᱦᱟᱸ ᱞᱮᱠᱟ ᱵᱚᱱ ᱵᱤᱨᱳᱫᱷᱮᱫ ᱠᱚᱣᱟ, ᱡᱚᱢᱢᱩ ᱠᱟᱥᱢᱤᱨ ᱨᱮ ᱡᱟᱦᱟᱸᱭ ᱯᱩᱱ ᱜᱚᱴᱟᱝ, ᱢᱮᱱᱮᱫ ᱫᱚ ᱯᱩᱱᱭᱟ ᱡᱟᱹᱛᱤ ᱮᱥᱴᱤ ᱨᱮᱠᱚ ᱥᱟᱹᱢᱤᱞ ᱮᱱᱟ, ᱱᱩᱠᱩ ᱦᱚᱸ ᱵᱤᱨᱳᱫᱷ ᱫᱚᱨᱠᱟᱨ ᱛᱟᱦᱮᱸ ᱞᱮᱱ ᱛᱟᱵᱚᱱᱟ᱾ ᱢᱮᱱᱠᱷᱟᱱ ᱵᱟᱝ᱾ ᱱᱚᱰᱮ ᱩᱱᱤ ᱯᱩᱥᱴᱟᱹᱣ ᱧᱚᱜ ᱮ ᱢᱮᱱᱮᱜᱼᱟ, ᱵᱟᱝᱢᱟ ᱟᱵᱚ ᱡᱟᱦᱟᱸ ᱞᱮᱠᱟ ᱠᱩᱲᱢᱤ ᱠᱚᱵᱚ ᱵᱤᱨᱳᱫᱷᱮᱫ ᱠᱚᱣᱟ, ᱮᱥᱴᱤ ᱥᱩᱪᱤ ᱨᱮᱠᱚ ᱥᱟᱹᱢᱤᱞᱚᱜ, ᱱᱚᱣᱟ ᱨᱮ ᱟᱵᱚ ᱥᱚᱨᱠᱟᱨ ᱵᱚᱱ ᱢᱮᱛᱟ ᱠᱟᱱᱟ᱾ ᱠᱩᱲᱢᱤ ᱠᱚᱫᱚ ᱟᱵᱚ ᱰᱟᱭᱨᱮᱠᱴᱞᱤ ᱵᱟᱵᱚ ᱵᱤᱨᱳᱫᱷᱮᱫ ᱠᱚᱣᱟ᱾ ᱠᱩᱲᱢᱤ ᱠᱚᱫᱚ ᱟᱵᱚ ᱟᱠᱚᱣᱟᱜ ᱟᱱᱫᱳᱞᱚᱱ ᱨᱮ ᱵᱤᱵᱷᱨᱟᱱᱛᱚᱠᱟᱨᱤ ᱵᱟᱵᱚ ᱥᱨᱤᱥᱴᱤᱭᱮᱜᱼᱟ, ᱩᱱᱠᱩ ᱫᱚ ᱵᱟᱵᱚ ᱫᱟᱞ ᱨᱟᱠᱟᱵᱮᱫ ᱠᱚᱣᱟ, ᱵᱟᱵᱚ ᱛᱚᱞ ᱨᱟᱠᱟᱵᱮᱫ ᱠᱚᱣᱟ, ᱢᱟᱱᱮ ᱚᱱᱠᱟ ᱫᱚ ᱵᱟᱵᱚ ᱵᱤᱨᱳᱫᱷᱮᱜᱼᱟ᱾ ᱟᱵᱚ ᱵᱤᱨᱳᱫᱷᱮᱜᱼᱟ, ᱥᱚᱨᱠᱟᱨ ᱴᱷᱮᱱ ᱵᱚᱱ ᱢᱮᱛᱟᱦᱟᱭ ᱠᱟᱱᱟ, ᱠᱩᱲᱢᱤ ᱠᱚ ᱡᱩᱫᱤᱢ ᱮᱥᱴᱤ ᱠᱚᱣᱟ, ᱛᱚᱵᱮ ᱠᱷᱟᱱ ᱟᱞᱮ ᱡᱟᱦᱟᱸ ᱟᱥᱞᱤ ᱢᱟᱱᱮ ᱟᱹᱫᱤᱵᱟᱹᱥᱤ ᱠᱟᱱᱟᱞᱮ, ᱟᱞᱮ ᱡᱟᱦᱟᱸ ᱨᱮᱸᱜᱮᱡ ᱚᱨᱮᱡ ᱠᱷᱚᱱᱞᱮ ᱨᱟᱠᱟᱵ ᱦᱤᱡᱩᱜ ᱠᱟᱱᱟ, ᱩᱱᱠᱩ ᱥᱟᱞᱟᱜ, ᱢᱟᱱᱮ ᱩᱱᱠᱩ ᱥᱟᱞᱟᱜ ᱮᱢ ᱢᱮᱥᱟ ᱞᱮᱠᱚ ᱠᱷᱟᱱ ᱟᱞᱮᱭᱟᱜ ᱚᱥᱛᱤᱛᱛᱚ ᱰᱩᱵᱩᱡᱚᱜᱼᱟ᱾ ᱡᱟᱦᱟᱸ ᱞᱟᱹᱜᱤᱫ ᱨᱤᱡᱟᱨᱵᱷᱮᱥᱚᱱ, ᱡᱟᱦᱟᱸ ᱞᱟᱹᱜᱤᱫ ᱥᱚᱝᱨᱚᱠᱠᱷᱚᱱ ᱱᱤᱛᱤ ᱠᱟᱱᱟ, ᱡᱮ ᱞᱟᱛᱟᱨ ᱜᱟᱛᱟᱠ ᱨᱮᱱ ᱦᱚᱲ ᱠᱚ ᱨᱟᱠᱟᱵ ᱟᱹᱜᱩ, ᱱᱚᱣᱟ ᱡᱟᱦᱟᱸ ᱱᱤᱛᱤ ᱠᱟᱱᱟ, ᱛᱚᱵᱮ ᱠᱷᱟᱱ ᱱᱚᱣᱟ ᱵᱟᱝ ᱛᱟᱦᱮᱱᱟ᱾ ᱩᱱᱠᱩ ᱢᱟ ᱥᱟᱱᱟᱢ ᱠᱚᱠᱚ, ᱢᱟᱱᱮ ᱠᱩᱲᱢᱤ ᱠᱚᱠᱚ ᱮᱥᱴᱤ ᱞᱮᱱᱠᱷᱟᱱ ᱟᱞᱮ ᱢᱟ ᱩᱱᱠᱩ ᱥᱟᱞᱟᱜ ᱯᱟᱛᱛᱟ ᱜᱮ ᱵᱟᱝᱞᱮ ᱧᱟᱢᱟ, ᱱᱚᱝᱠᱟᱱᱟᱜ ᱠᱟᱛᱷᱟ᱾ ᱟᱨ ᱩᱱᱤ ᱱᱚᱣᱟᱭ ᱢᱮᱱ ᱟᱠᱟᱫᱼᱟ ᱡᱮ ᱡᱚᱢᱢᱩ ᱠᱟᱥᱢᱤᱨ ᱨᱮ ᱢᱟᱱᱮ ᱠᱩᱲᱢᱤ ᱠᱚ ᱡᱩᱫᱤ ᱱᱚᱰᱮ ᱳᱭᱮᱥᱴ ᱵᱮᱝᱜᱚᱞ ᱨᱮ ᱵᱤᱨᱳᱫᱷ ᱦᱩᱭᱩᱜᱼᱟ, ᱛᱟᱦᱚᱞᱮ ᱪᱮᱫᱟᱜ ᱱᱩᱠᱩ ᱳᱭᱮᱥᱴ ᱵᱮᱝᱜᱚᱞ ᱨᱮᱱ ᱥᱳ ᱠᱚᱞᱰ ᱡᱟᱦᱟᱸᱭ ᱥᱩᱥᱟᱹᱨᱤᱭᱟᱹ ᱠᱚ, ᱥᱳ ᱠᱚᱞᱰ ᱡᱟᱦᱟᱸᱭ ᱚᱨᱜᱟᱱᱟᱭᱡᱮᱥᱚᱱ ᱠᱚ ᱢᱮᱱᱟᱜ ᱠᱚᱣᱟ, ᱡᱟᱦᱟᱸᱭ ᱠᱚᱫᱚ ᱠᱩᱲᱢᱤ ᱠᱚ ᱮᱥᱴᱤ ᱞᱮᱱᱠᱷᱟᱱ ᱟᱹᱫᱤᱵᱟᱹᱥᱤ ᱠᱚᱠᱚ ᱵᱟᱹᱲᱤᱡᱚᱜᱼᱟ ᱥᱮ ᱠᱚ ᱪᱟᱵᱟᱜᱼᱟ, ᱱᱚᱝᱠᱟᱱᱟᱜ ᱠᱟᱛᱷᱟ ᱠᱚ ᱞᱟᱹᱞᱟᱹᱭ ᱠᱟᱱ, ᱱᱩᱠᱩ ᱪᱮᱫᱟᱜ ᱵᱟᱝ ᱠᱚ ᱵᱤᱨᱳᱫᱷ ᱞᱮᱜᱼᱟ ᱡᱚᱢᱢᱩ ᱠᱟᱥᱢᱤᱨ ᱨᱮ? ᱡᱚᱢᱢᱩ ᱠᱟᱥᱢᱤᱨ ᱨᱮ ᱵᱤᱨᱳᱫᱷ ᱫᱚᱨᱠᱟᱨ, ᱱᱚᱣᱟ ᱠᱟᱛᱷᱟ ᱩᱱᱤ ᱢᱮᱢᱮᱱ ᱠᱟᱱᱟ᱾ ᱟᱫᱚ ᱱᱚᱣᱟ ᱫᱚ ᱟᱡ ᱡᱟᱦᱟᱸ ᱢᱟᱱᱮ ᱡᱟᱦᱟᱸ ᱯᱮᱯᱟᱨ ᱠᱟᱴᱤᱝ ᱩᱫᱩᱜ ᱠᱟᱛᱮᱫ ᱮ ᱢᱮᱢᱮᱱ ᱠᱟᱱᱟ, ᱤᱧ ᱚᱱᱟ ᱦᱚᱧ ᱩᱫᱩᱜ ᱟᱯᱮᱭᱟ᱾ ᱤᱧ ᱩᱫᱩᱜ ᱟᱯᱮ ᱠᱟᱹᱱᱟᱹᱧ ᱱᱟᱦᱟᱜ ᱚᱱᱟ ᱯᱮᱯᱟᱨ ᱠᱟᱴᱤᱝ ᱦᱚᱸ᱾ ᱱᱩᱭ ᱦᱚᱸᱜᱼᱚ ᱱᱚᱣᱟ ᱡᱟᱦᱟᱸ ᱯᱮᱯᱟᱨ ᱠᱟᱴᱤᱝ, ᱦᱚᱸᱜᱼᱚ ᱱᱚᱣᱟ ᱡᱟᱦᱟᱸ ᱫᱚ ᱫᱤ ᱦᱤᱱᱫᱩ ᱱᱤᱭᱩᱡᱽ ᱯᱮᱯᱟᱨ ᱨᱮᱱᱟᱜ ᱠᱟᱱ ᱠᱟᱴᱤᱝ ᱠᱟᱱᱟ᱾ ᱟᱨ ᱚᱱᱟᱨᱮ ᱚᱞ ᱟᱠᱟᱱᱟ ᱵᱟᱝᱢᱟ government approves 10% reservation for Paharis, new tribals, ᱢᱟᱱᱮ ᱡᱟᱦᱟᱸᱭ ᱠᱚ ᱯᱟᱦᱟᱲᱤ ᱠᱚ ᱥᱟᱶᱛᱮ ᱱᱤᱭᱩ ᱴᱨᱟᱭᱤᱵᱥ, ᱡᱟᱦᱟᱸ ᱠᱚ ᱯᱩᱱ ᱜᱚᱴᱟᱝ ᱴᱨᱟᱭᱤᱵᱥ ᱠᱚ ᱮᱰ ᱮᱱᱟ, ᱩᱱᱠᱩ ᱞᱟᱹᱜᱤᱫ 10% ᱥᱚᱝᱨᱚᱠᱷᱚᱱ ᱡᱚᱢᱢᱩ ᱠᱟᱥᱢᱤᱨ ᱥᱚᱨᱠᱟᱨᱮ ᱮᱢᱮᱜᱼᱟ᱾ ᱱᱚᱣᱟ ᱠᱟᱛᱷᱟ ᱦᱩᱭᱩᱜ ᱠᱟᱱᱟ ᱢᱩᱫᱽᱫᱟ ᱠᱟᱛᱷᱟ᱾ ᱟᱫᱚ ᱩᱱᱤ ᱢᱮᱢᱮᱱ ᱠᱟᱱᱟᱭ, ᱡᱩᱫᱤ ᱱᱚᱰᱮ ᱱᱩᱠᱩ ᱯᱮ ᱵᱤᱨᱳᱫᱮᱫ ᱠᱚᱣᱟ, ᱛᱟᱦᱚᱞᱮ ᱚᱸᱰᱮ ᱢᱟ ᱩᱱᱠᱩ ᱵᱤᱨᱳᱫ ᱫᱚᱨᱠᱟᱨ ᱦᱩᱭᱩᱜᱼᱟ᱾ ᱤᱧ ᱩᱱᱠᱩ ᱤᱫᱤ ᱠᱟᱛᱮ ᱡᱟᱦᱟᱸ ᱛᱚᱛᱛᱷᱚ ᱤᱧ ᱴᱷᱮᱱ ᱢᱮᱱᱟᱜᱼᱟ, ᱡᱟᱦᱟᱸ ᱢᱮᱱᱟᱜᱼᱟ, ᱚᱸᱰᱮ ᱡᱟᱦᱟᱸᱭ ᱯᱩᱱ ᱜᱚᱴᱟᱝ ᱡᱟᱦᱟᱸᱭ ᱴᱨᱟᱭᱤᱵ ᱵᱟᱰᱟᱭ ᱛᱮᱱᱟᱜ, ᱵᱟᱰᱟᱭ ᱡᱚᱝ ᱛᱮᱭᱟᱜ, ᱡᱟᱦᱟᱸᱭ ᱠᱚ ᱯᱩᱱ ᱜᱚᱴᱟᱝ ᱴᱨᱟᱭᱤᱵ ᱠᱚ ᱱᱤᱭᱩ ᱠᱚ ᱚᱸᱰᱮ ᱠᱚ ᱮᱰ ᱠᱮᱫ ᱠᱚᱣᱟ, ᱩᱱᱠᱩ ᱦᱩᱭᱩᱜ ᱠᱟᱱᱟ ᱠᱚ ᱯᱟᱦᱟᱲᱤ᱾ ᱡᱟᱦᱟᱸᱭ ᱯᱟᱦᱟᱲᱤ ᱦᱚᱭᱛᱳ ᱟᱵᱚ ᱮᱴᱟᱜ ᱮᱴᱟᱜ ᱥᱴᱮᱴ ᱠᱚᱨᱮ ᱩᱱᱠᱩ ᱯᱟᱦᱟᱲᱤ ᱢᱮᱱᱟᱜ ᱠᱚᱣᱟ, ᱡᱟᱦᱟᱸ ᱫᱚ ST reservation ᱨᱮ ᱢᱮᱱᱟᱜ ᱠᱚᱣᱟ, ᱮᱴᱟᱜ ᱥᱴᱮᱴ ᱠᱚᱨᱮᱱᱟᱜ ᱠᱟᱛᱷᱟᱧ ᱢᱮᱱᱮᱫᱼᱟ, ᱢᱮᱱᱠᱷᱟᱱ ᱯᱟᱦᱟᱲᱤ ᱠᱚ ᱵᱟᱝ ᱠᱚ ᱛᱟᱦᱮᱸ ᱠᱟᱱᱟ ᱚᱸᱰᱮ᱾ ᱩᱱᱠᱩ ᱯᱟᱦᱟᱲᱤ ᱠᱚ ᱡᱟᱦᱟᱸ ᱱᱤᱭᱩ ᱮᱰ ᱠᱮᱫ ᱠᱚᱣᱟ ᱠᱚ ST ᱥᱩᱪᱤ ᱨᱮ, ᱩᱱᱠᱩ ᱯᱟᱦᱟᱲᱤ ᱢᱮᱱᱟᱜ ᱠᱚᱣᱟ᱾ ᱤᱱᱟᱹ ᱪᱷᱟᱲᱟ ᱦᱚᱸ ᱯᱚᱰᱰᱟᱨᱤ, ᱱᱩᱠᱩ ᱯᱚᱰᱰᱟᱨᱤ ᱠᱚᱦᱚᱸ ᱢᱮᱱᱟᱜ ᱠᱚᱣᱟ, ᱴᱨᱟᱭᱤᱵᱥ ᱠᱟᱱᱟ ᱠᱚ᱾ ᱤᱱᱟᱹ ᱪᱷᱟᱰᱟ ᱦᱚᱸ ᱠᱳᱞᱤ, ᱱᱩᱠᱩ ᱠᱳᱞᱤ ᱡᱟᱹᱛᱤ ᱠᱚᱠᱚ ᱚᱸᱰᱮ ᱠᱚ ᱴᱨᱟᱭᱤᱵᱥ ᱠᱚᱠᱚ ᱮᱰ ᱮᱫ ᱠᱚᱣᱟ, ᱟᱨ ᱜᱳᱰᱰᱟ ᱵᱨᱟᱦᱢᱤᱱ, ᱱᱩᱠᱩ ᱠᱚ ᱮᱰ ᱮᱫ ᱠᱚᱣᱟ᱾ ᱟᱫᱚ ᱠᱟᱛᱷᱟ ᱫᱚ ᱱᱚᱣᱟ ᱠᱟᱱᱟ, ᱛᱮᱦᱮᱧ ᱟᱵᱚ ᱳᱭᱮᱥᱴ ᱵᱮᱝᱜᱚᱞ ᱨᱮ ᱢᱮᱱᱟᱜ ᱵᱚᱱᱟ, ᱳᱭᱮᱥᱴ ᱵᱮᱝᱜᱚᱞ ᱨᱮᱱ ᱡᱟᱦᱟᱸᱭ ᱥᱩᱥᱟᱹᱨᱤᱭᱟᱹ ᱠᱚ ᱫᱩᱥᱟᱹᱜ ᱠᱟᱱᱟ, ᱳᱭᱮᱥᱴ ᱵᱮᱝᱜᱚᱞ ᱨᱮᱱ ᱡᱟᱦᱟᱸᱭ ᱥᱳ ᱠᱚᱞ ᱥᱩᱥᱟᱹᱨᱤᱭᱟᱹ ᱥᱚᱝᱜᱚᱴᱷᱚᱱ ᱠᱚ ᱫᱩᱥᱟᱹᱜ ᱠᱟᱱᱟ, ᱱᱩᱠᱩ ᱢᱟ ᱳᱭᱮᱥᱴ ᱵᱮᱝᱜᱚᱞ ᱪᱷᱟᱲᱟ ᱮᱴᱟᱜ ᱯᱚᱱᱚᱛ ᱨᱮᱱᱟᱜ, ᱡᱚᱢᱢᱩ ᱠᱟᱥᱢᱤᱨ ᱦᱩᱭᱩᱜ, ᱯᱩᱨᱟᱹ ᱵᱷᱟᱨᱚᱛ ᱨᱮᱱᱟᱜ ᱚᱠᱟᱨᱮ ᱪᱮᱫ ᱚᱠᱚᱭ ᱡᱟᱹᱛᱤ, ᱚᱠᱟᱴᱟᱜ ᱥᱴᱮᱴ ᱨᱮ ᱚᱠᱚᱭ ᱡᱟᱹᱛᱤ ST ᱥᱩᱪᱤ ᱨᱮ ᱥᱟᱢᱤᱞᱚᱜ ᱠᱟᱱᱟᱭ ᱥᱮ ᱥᱟᱢᱤᱞ ᱠᱷᱚᱱ ᱠᱚ ᱥᱟᱦᱟᱭᱮ ᱠᱟᱱᱟ, ᱱᱚᱣᱟ ᱢᱟ ᱟᱵᱚ ᱵᱟᱵᱚ ᱞᱟᱹᱭ ᱫᱟᱲᱮᱭᱟᱜᱼᱟ, ᱥᱮ ᱩᱱᱟᱹᱜ ᱤᱱᱯᱷᱚᱨᱢᱮᱥᱚᱱ ᱟᱵᱚ ᱠᱚᱴᱷᱮᱱ ᱵᱟᱹᱱᱩᱜ ᱟᱱᱟ᱾ ᱠᱟᱨᱚᱱ ᱡᱟᱦᱟᱸᱭ ᱠᱚ ᱥᱩᱥᱟᱹᱨᱤᱭᱟᱹ ᱠᱟᱱᱟ ᱠᱚ, ᱡᱟᱦᱟᱸᱭ ᱠᱚ ᱥᱚᱝᱜᱚᱴᱷᱚᱠ ᱠᱟᱱᱟ ᱠᱚ, ᱩᱱᱠᱩ ᱦᱚᱸ ᱱᱚᱝᱠᱟᱱᱟᱜ ᱤᱱᱯᱷᱚᱨᱢᱮᱥᱚᱱ ᱟᱛᱮᱫ ᱜᱮ ᱢᱮᱱᱟᱜ ᱠᱚᱣᱟ᱾ ᱩᱱᱠᱩ ᱦᱳᱞ ᱴᱟᱭᱤᱢᱟᱨ ᱥᱮ ᱩᱱᱠᱩ ᱴᱟᱠᱟ ᱯᱩᱭᱥᱟᱹ ᱠᱚ ᱧᱟᱢᱮᱜᱼᱟ ᱥᱚᱢᱟᱡᱽ ᱥᱩᱫᱷᱟᱹᱨ ᱞᱟᱹᱜᱤᱫ ᱥᱮ ᱥᱚᱝᱜᱚᱴᱷᱚᱱ ᱪᱟᱞᱟᱣ ᱞᱟᱹᱜᱤᱫ, ᱱᱚᱝᱠᱟ ᱢᱟ ᱵᱟᱝᱟ ᱛᱚ᱾ ᱩᱱᱠᱩ ᱢᱟ ᱚᱱᱟ ᱞᱟᱹᱜᱤᱫ ᱜᱮ ᱯᱩᱨᱟᱹ ᱢᱮᱱᱟᱜ ᱠᱚᱣᱟ, ᱱᱚᱝᱠᱟ ᱢᱟ ᱵᱟᱝᱟ᱾ ᱛᱚᱵᱮ ᱠᱷᱟᱱ ᱩᱱᱠᱩ ᱚᱲᱟᱜ ᱫᱟᱠᱟ ᱡᱚᱢ ᱠᱟᱛᱮ ᱡᱟᱦᱟᱸ ᱠᱚ ᱥᱩᱥᱟᱹᱨᱮᱜᱼᱟ, ᱚᱱᱠᱟ ᱞᱮᱠᱟᱛᱮ ᱟᱵᱚ ᱞᱮᱠᱟᱱ ᱠᱚᱜᱮ ᱦᱚᱲ ᱠᱟᱱᱟ ᱠᱚ, ᱩᱱᱠᱩ ᱦᱚᱸᱠᱚ ᱥᱩᱥᱟᱹᱨᱮᱜᱼᱟ᱾ ᱚᱱᱠᱟ ᱞᱮᱠᱟᱛᱮ ᱩᱱᱠᱩ ᱴᱷᱮᱱ ᱦᱚᱭᱛᱳ ᱤᱱᱯᱷᱚᱨᱢᱮᱥᱚᱱ ᱵᱟᱝ ᱛᱟᱦᱮᱸ ᱫᱟᱲᱮᱭᱟᱜᱼᱟ᱾ ᱟᱨ ᱩᱱᱤ ᱢᱮᱱᱮᱜᱼᱟᱭ ᱡᱮ ᱵᱟᱝᱢᱟ, ᱢᱤᱫᱴᱟᱝ ᱱᱚᱣᱟ ᱵᱷᱤᱰᱤᱭᱳ ᱨᱮᱜᱮ ᱩᱱᱤ ᱢᱮᱱ ᱟᱠᱟᱫᱼᱟᱭ ᱵᱟᱝᱢᱟ ᱡᱩᱫᱤ ᱩᱱᱠᱩ ᱚᱸᱰᱮ 10% ᱨᱤᱡᱟᱨᱵᱷᱮᱥᱚᱱ ST ᱛᱟᱦᱮᱸ ᱠᱟᱱᱟ ᱢᱟᱲᱟᱝ, ᱛᱟᱭᱚᱢ ᱫᱟᱨᱟᱢ ᱟᱨᱦᱚᱸ ᱡᱟᱦᱟᱸᱭ ᱩᱱᱠᱩ ᱯᱚᱱᱭᱟ ᱡᱟᱹᱛᱤ ᱠᱚ ᱦᱩᱭᱱᱟ, ᱡᱟᱦᱟᱸᱭ ᱯᱟᱦᱟᱲᱤᱧ ᱢᱮᱱ ᱠᱮᱜᱼᱟ, ᱯᱟᱦᱟᱲᱤ, ᱯᱚᱰᱰᱟᱨᱤ, ᱠᱳᱞᱤ ᱟᱨ ᱜᱳᱰᱰᱟ ᱵᱨᱟᱦᱢᱤᱱ, ᱱᱩᱠᱩ ᱯᱚᱱᱭᱟ ᱡᱟᱹᱛᱤ ST ᱥᱩᱪᱤ ᱨᱮᱠᱚ ᱥᱟᱢᱤᱞ ᱠᱮᱫ ᱠᱚᱛᱮ ᱟᱨᱦᱚᱸ 10% ᱠᱚ ᱮᱢᱟᱦᱟᱫ ᱠᱚᱣᱟ᱾ 10% ᱠᱚ ᱮᱢᱟᱦᱟᱫ ᱠᱚᱣᱟ, ᱢᱟᱱᱮ ᱡᱚᱢᱢᱩ ᱠᱟᱥᱢᱤᱨ ᱨᱮ ᱢᱟᱱᱮ 20%, ᱢᱟᱱᱮ 20% ᱚᱸᱰᱮ ST ᱥᱩᱪᱤ ᱨᱤᱡᱟᱨᱵᱷᱮᱥᱚᱱ ᱠᱚ ᱮᱢ ᱠᱮᱭᱟ᱾ ᱩᱱᱤᱭᱟᱜ ᱠᱟᱛᱷᱟ ᱞᱮᱠᱟᱛᱮ, ᱡᱟᱦᱟᱸᱭ ᱥᱳᱢᱱᱟᱛᱷ ᱵᱚᱭᱦᱟᱣᱟᱜ ᱠᱟᱛᱷᱟ ᱞᱮᱠᱟᱛᱮ, ᱚᱸᱰᱮ 20% ᱠᱚ ᱮᱢ ᱠᱮᱭᱟ᱾ ᱟᱫᱚ ᱩᱱᱤ ᱧᱮᱞ ᱟᱠᱟᱫᱼᱟᱭ ᱥᱮ ᱵᱟᱝ ᱵᱟᱹᱧ ᱵᱟᱲᱟᱭᱟ, ᱱᱚᱰᱮ ᱟᱵᱚ ᱵᱚ ᱯᱟᱲᱦᱟᱣ ᱫᱟᱲᱮᱭᱟᱜ ᱠᱟᱱᱟ, ᱡᱟᱦᱟᱸᱭ ᱠᱚ ᱱᱤᱭᱩ ᱠᱚ ᱮᱰ ᱠᱮᱫ ᱠᱚᱣᱟ, ᱥᱚᱢᱵᱷᱚᱵᱚᱛᱚ ᱵᱟᱝ ᱧᱮᱞᱚᱜ ᱠᱟᱱᱟ ᱚᱱᱟ ᱯᱮᱯᱟᱨ ᱨᱮᱜᱮ, ᱚᱱᱟ ᱯᱮᱯᱟᱨ ᱠᱟᱴᱤᱝ ᱨᱮᱜᱮ ᱱᱚᱰᱮ ᱚᱞ ᱢᱮᱱᱟᱜᱼᱟ, ᱡᱟᱦᱟᱸᱭ ᱠᱚ ᱱᱤᱭᱩ ᱠᱚ ᱮᱰ ᱠᱮᱫ ᱠᱚᱣᱟ ᱡᱟᱦᱟᱸᱭ ᱴᱨᱟᱭᱤᱵᱥ, ᱱᱩᱠᱩ ᱴᱨᱟᱭᱤᱵᱥ ᱞᱟᱹᱜᱤᱫ 10% ᱨᱤᱡᱟᱨᱵᱷᱮᱥᱚᱱ ᱮ ᱮᱢᱟ, ᱡᱟᱦᱟᱸ ᱫᱚ ᱮᱴᱟᱜ ᱴᱨᱟᱭᱤᱵᱥ ᱠᱚᱫᱚ ᱵᱟᱝ, ᱡᱟᱦᱟᱸᱭ ᱠᱚᱫᱚ ᱢᱟᱨᱮ ᱴᱨᱟᱭᱤᱵᱥ ᱠᱚᱫᱚ ᱵᱟᱝ, ᱢᱟᱱᱮ ᱱᱩᱠᱩᱣᱟᱜ ᱢᱤᱫ ᱞᱮᱠᱟᱛᱮ ᱦᱩᱭᱩᱜ ᱠᱟᱱᱟ ᱚᱱᱟ ᱥᱴᱮᱴ ᱨᱮ ᱩᱱᱠᱩ ᱡᱟᱦᱟᱸᱭ ᱯᱚᱱᱭᱟ ᱟᱨᱦᱚᱸ ᱠᱚ ᱤᱱᱠᱞᱩᱰ ᱠᱮᱫ ᱠᱚᱣᱟ, ᱡᱟᱦᱟᱸᱭ ST ᱥᱩᱪᱤ ᱨᱮᱠᱚ ᱥᱟᱢᱤᱞ ᱠᱮᱫ ᱠᱚᱣᱟ, ᱩᱱᱠᱩ ᱞᱟᱹᱜᱤᱫ ᱟᱞᱟᱫᱟ ᱦᱚᱭᱛᱳ ᱦᱟᱹᱴᱤᱧ ᱛᱟᱦᱮᱱᱟ, ᱪᱟᱦᱮ ST A, ST B ᱦᱩᱭ ᱫᱟᱲᱮᱭᱟᱜᱼᱟ, ᱱᱚᱝᱠᱟᱱᱟᱜ ᱛᱟᱦᱮᱱᱟ᱾ ᱱᱚᱰᱮ ᱯᱩᱥᱴᱟᱹᱣ ᱧᱚᱜ ᱚᱞ ᱵᱟᱹᱱᱩᱜ ᱛᱮ ᱤᱧ ᱵᱟᱹᱧ ᱢᱮᱱᱮᱜᱼᱟ, ᱛᱚᱵᱮ ᱠᱷᱟᱱ ᱩᱱᱠᱩ ᱡᱟᱦᱟᱸᱭ 10% ᱠᱚ ᱢᱮᱱᱮᱜᱼᱟ, ᱨᱤᱡᱟᱨᱵᱷᱮᱥᱚᱱ ᱠᱚ ᱵᱟᱲᱦᱟᱣ ᱠᱮᱜᱼᱟ, ᱚᱱᱠᱟ ᱢᱟ, ᱢᱟᱱᱮ ᱱᱩᱠᱩ ᱡᱟᱦᱟᱸᱭ 10% ᱨᱮ ᱱᱟᱣᱟ ᱠᱚ ᱤᱱᱠᱞᱩᱰ ᱠᱮᱫ ᱠᱚᱣᱟ, ᱱᱩᱠᱩ ᱫᱚ ᱥᱟᱱᱟᱢ ᱯᱩᱨᱟᱹ 20% ᱨᱮᱠᱚ ᱟᱠᱚ ᱠᱚ ᱮᱯᱞᱟᱭᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱱᱚᱰᱮ ᱢᱟ 10% ᱱᱩᱠᱩ ᱯᱚᱱᱭᱟ ᱠᱚ ᱞᱟᱹᱜᱤᱫ ᱜᱮ 10%, ᱱᱚᱣᱟ ᱠᱟᱛᱷᱟ ᱠᱚ ᱢᱮᱱᱮᱜᱼᱟ᱾ ᱫᱚᱥᱨᱟ ᱱᱚᱢᱵᱚᱨ ᱩᱱᱤ ᱞᱟᱹᱭ ᱟᱠᱟᱫᱼᱟ ᱵᱟᱝᱢᱟ ᱟᱵᱚ ᱱᱚᱰᱮ ᱳᱭᱮᱥᱴ ᱵᱮᱝᱜᱚᱞ ᱨᱮᱱ ᱵᱤᱵᱷᱤᱱᱱᱚ ᱥᱚᱝᱜᱚᱴᱷᱚᱱ ᱠᱚ, ᱥᱩᱥᱟᱹᱨᱤᱭᱟᱹ ᱠᱚ, ᱩᱱᱠᱩ ᱠᱚ ᱯᱨᱚᱛᱤᱵᱟᱫᱮᱜᱼᱟ, ᱠᱩᱲᱢᱤ ᱠᱚ ᱟᱞᱚ ᱠᱚ ST ᱦᱚᱪᱚᱣᱟᱱ, ᱱᱚᱣᱟ ᱠᱚ ᱯᱨᱚᱛᱤᱵᱟᱫᱮᱜᱼᱟ᱾ ᱢᱮᱱᱠᱷᱟᱱ ᱪᱮᱫᱟᱜ ᱡᱚᱢᱢᱩ ᱠᱟᱥᱢᱤᱨ ᱨᱮ ᱵᱟᱠᱚ ᱯᱨᱚᱛᱤᱵᱟᱫ ᱞᱮᱜᱼᱟ? ᱢᱤᱫᱴᱟᱝ ᱱᱚᱢᱵᱚᱨ ᱠᱟᱛᱷᱟ ᱦᱩᱭᱩᱜ ᱠᱟᱱᱟ, ᱡᱚᱢᱢᱩ ᱠᱟᱥᱢᱤᱨ ᱨᱮᱫᱚ ᱟᱵᱚᱨᱮᱱ ᱟᱹᱫᱤᱵᱟᱹᱥᱤ ᱥᱟᱱᱛᱟᱲ ᱥᱚᱝᱜᱚᱴᱷᱚᱱ ᱵᱟᱹᱱᱩᱜᱼᱟ᱾ ᱱᱚᱣᱟ ᱯᱳᱭᱞᱳ ᱵᱩᱡᱷᱟᱹᱣ ᱦᱩᱭᱩᱜᱼᱟ᱾ ᱠᱟᱨᱚᱱ ᱚᱸᱰᱮ ᱪᱮᱫ ᱪᱤᱠᱟᱹᱜ ᱠᱟᱱᱟ ᱚᱱᱟ ᱵᱟᱵᱚ ᱵᱩᱡᱷᱟᱹᱣ ᱫᱟᱲᱮᱭᱟᱜᱼᱟ, ᱚᱸᱰᱮᱱ ᱠᱚ ᱴᱨᱟᱭᱤᱵ ᱠᱚᱣᱟᱜ ᱚᱥᱩᱵᱤᱫᱷᱟ ᱪᱮᱫ ᱠᱟᱱᱟ ᱚᱱᱟ ᱵᱟᱵᱚ ᱵᱩᱡᱷᱟᱹᱣ ᱫᱟᱲᱮᱭᱟᱜᱼᱟ᱾ ᱱᱚᱢᱵᱚᱨ 2 ᱫᱚ ᱱᱚᱣᱟ ᱠᱟᱱᱟ ᱡᱮ ᱡᱚᱢᱢᱩ ᱠᱟᱥᱢᱤᱨ ᱨᱮᱦᱚᱸ, ᱱᱚᱣᱟ ᱜᱷᱚᱴᱚᱱᱟ ᱨᱮᱦᱚᱸ ᱚᱸᱰᱮᱱ ᱠᱚ ᱡᱚᱢᱢᱩ ᱠᱟᱥᱢᱤᱨ ᱨᱮᱱ ᱡᱟᱦᱟᱸᱭ ᱢᱮᱱᱟᱜ ᱠᱚᱣᱟ, ᱡᱟᱦᱟᱸᱭ ᱴᱨᱟᱭᱤᱵᱥ ᱠᱚ ᱢᱮᱱᱟᱜ ᱠᱚᱣᱟ, ᱡᱟᱦᱟᱸᱭ ᱞᱟᱦᱟ ᱠᱷᱚᱱ ᱠᱚ ᱛᱟᱦᱮᱸ ᱠᱟᱱᱟ, ᱡᱟᱦᱟᱸᱭ 10% ᱨᱮᱠᱚ ᱵᱤᱞᱚᱝ ᱮᱜᱼᱟ, ᱩᱱᱠᱩ 10% ᱴᱨᱟᱭᱤᱵ ᱠᱚᱦᱚᱸ, ᱩᱱᱠᱩ ᱴᱨᱟᱭᱤᱵᱥ ᱵᱷᱤᱛᱤᱨ ᱨᱮ ᱦᱮᱸ, ᱩᱱᱠᱩ ᱴᱨᱟᱭᱤᱵᱥ ᱵᱷᱤᱛᱤᱨ ᱨᱮ ᱡᱟᱦᱟᱸᱭ ᱜᱩᱡᱽᱡᱟᱨ ᱴᱨᱟᱭᱤᱵᱥ, ᱱᱩᱭ ᱜᱩᱡᱽᱡᱟᱨ ᱴᱨᱟᱭᱤᱵᱥ ᱦᱚᱸ ᱩᱱᱠᱩ ᱠᱚ ᱵᱤᱨᱳᱫᱷ ᱟᱠᱟᱜᱼᱟ, ᱵᱟᱝᱢᱟ ᱯᱟᱦᱟᱲᱤᱭᱟᱹ ᱡᱟᱦᱟᱸᱭ ᱢᱮᱱᱟᱜ ᱠᱚᱣᱟ, ᱱᱩᱠᱩ ᱯᱟᱦᱟᱲᱤᱭᱟᱹ ᱫᱚ ᱨᱤᱡᱟᱨᱵᱷᱮᱥᱚᱱ ᱮᱢ ᱵᱟᱝ ᱫᱚᱨᱠᱟᱨ᱾ ᱩᱱᱠᱩ ᱫᱚ ᱟᱠᱚᱣᱟᱜ ᱢᱟᱱᱮ ᱡᱟᱦᱟᱸ ᱢᱟᱱᱮ ᱚᱵᱚᱥᱛᱷᱟᱱ ᱢᱮᱱᱟᱜᱼᱟ, ᱟᱠᱚᱣᱟᱜ ᱡᱟᱦᱟᱸ ᱚᱵᱚᱥᱛᱷᱟᱱ ᱢᱮᱱᱟᱜᱼᱟ, ᱩᱱᱠᱩ ᱫᱚ ᱩᱱᱱᱚᱛᱚ ᱜᱮᱛᱟ ᱠᱚᱣᱟ, ᱱᱩᱠᱩ ᱫᱚ ᱮᱢ ᱵᱟᱝ ᱫᱚᱨᱠᱟᱨ᱾ ᱱᱚᱣᱟ ᱜᱩᱡᱽᱡᱟᱨ ᱴᱨᱟᱭᱤᱵᱥ ᱠᱚ ᱢᱮᱱ ᱟᱠᱟᱜᱼᱟ, ᱡᱚᱢᱢᱩ ᱠᱟᱥᱢᱤᱨ ᱨᱮᱱ ᱡᱟᱦᱟᱸᱭ ᱠᱚᱫᱚ ᱞᱟᱦᱟ ᱠᱷᱚᱱ 10% ᱨᱮ ᱤᱱᱠᱞᱩᱰ ᱠᱚ ᱛᱟᱦᱮᱸ ᱠᱟᱱᱟ, ᱥᱮ ᱩᱱᱠᱩ ᱡᱟᱦᱟᱸ 10% ᱨᱮ ᱞᱟᱦᱟ ᱠᱷᱚᱱ ᱢᱮᱱᱟᱜ ᱠᱚᱣᱟ, ᱚᱱᱟ ᱦᱚᱸ ᱠᱤᱱᱛᱩ ᱚᱱᱟ ᱯᱮᱯᱟᱨ ᱠᱟᱴᱤᱝ ᱨᱮᱜᱮ ᱢᱮᱱᱟᱜᱼᱟ᱾ ᱚᱸᱰᱮ ᱵᱟᱝ ᱫᱤᱥᱟᱹᱜ ᱠᱟᱱᱟ ᱴᱷᱤᱠ ᱥᱟᱺᱦᱤᱡ, ᱠᱤᱱᱛᱩ ᱚᱸᱰᱮ ᱡᱟᱦᱟᱸ ᱥᱳᱢᱱᱟᱛᱷ ᱵᱟᱵᱩᱣᱟᱜ ᱡᱟᱦᱟᱸ ᱵᱷᱤᱰᱤᱭᱳ ᱯᱷᱩᱴᱮᱡᱽ ᱢᱮᱱᱟᱜᱼᱟ, ᱡᱟᱦᱟᱸ ᱠᱚᱨᱮ ᱚᱱᱟ ᱯᱮᱯᱟᱨ ᱠᱟᱴᱤᱝ ᱮ ᱥᱳᱭᱮᱜᱼᱟ, ᱚᱸᱰᱮ ᱟᱵᱚ ᱵᱚᱱ ᱧᱮᱞ ᱫᱟᱲᱮᱭᱟᱜᱼᱟ ᱡᱮ ᱜᱩᱡᱽᱡᱟᱨ ᱴᱨᱟᱭᱤᱵᱥ ᱱᱚᱣᱟ ᱞᱟᱹᱜᱤᱫ ᱠᱚ ᱵᱤᱨᱳᱫᱷ ᱟᱠᱟᱜᱼᱟ᱾ ᱟᱨ ᱩᱱᱤᱭᱟᱜ ᱱᱚᱣᱟ ᱠᱟᱛᱷᱟ ᱛᱟᱦᱮᱸ ᱠᱟᱱ ᱛᱟᱭᱟ, ᱵᱟᱝᱢᱟ ᱩᱱᱠᱩ ᱟᱨ ᱚᱱᱟ ᱡᱷᱟᱲᱠᱷᱚᱸᱰ ᱨᱮᱱᱟᱜ ᱤᱥᱩ ᱤᱫᱤ ᱠᱟᱛᱮ ᱨᱮᱦᱚᱸ ᱩᱱᱤ ᱢᱮᱱ ᱟᱠᱟᱫᱼᱟ ᱡᱮ ᱡᱷᱟᱲᱠᱷᱚᱸᱰ ᱨᱮᱦᱚᱸ ᱛᱤᱱᱟᱹᱜ 15ᱴᱤ ᱵᱟᱝᱟ, ᱥᱟᱛ ᱟᱴᱴᱤ ᱜᱟᱱ ᱴᱨᱟᱭᱤᱵᱥ ᱠᱚ ᱤᱱᱠᱞᱩᱰ ᱮᱫ ᱠᱚᱣᱟ ᱮᱥᱴᱤ ᱥᱩᱪᱤ ᱨᱮ᱾ ᱢᱮᱱᱠᱷᱟᱱ ᱱᱚᱣᱟ ᱥᱚᱴᱷᱤᱠ ᱤᱱᱯᱷᱚᱨᱢᱮᱥᱚᱱ ᱱᱤᱡᱮ ᱠᱚᱴᱷᱮᱱ ᱵᱟᱹᱱᱩᱜᱼᱟ, ᱤᱧᱤᱧ ᱢᱮᱱᱮᱫᱼᱟ ᱱᱤᱡᱮ ᱠᱚᱴᱷᱮᱱ ᱵᱟᱹᱱᱩᱜ ᱟᱱᱟ᱾ ᱢᱮᱱᱠᱷᱟᱱ ᱟᱨ ᱢᱤᱫᱴᱟᱝ ᱠᱟᱛᱷᱟ ᱵᱚ ᱵᱩᱡᱷᱟᱹᱣ ᱢᱟ, ᱡᱟᱦᱟᱸ ᱴᱨᱟᱭᱤᱵᱥ, ᱱᱚᱣᱟ ᱴᱨᱟᱭᱤᱵᱥ ᱫᱚ ᱵᱤᱵᱷᱤᱱᱱᱚ ᱥᱴᱮᱴ ᱨᱮ ᱵᱤᱵᱷᱤᱱᱱᱚ ᱞᱮᱠᱟ, ᱢᱟᱱᱮ ᱟᱵᱚᱣᱟᱜ ᱥᱴᱮᱴ ᱨᱮ ᱡᱟᱦᱟᱸᱭ ᱴᱨᱟᱭᱤᱵᱥ ᱢᱮᱱᱟᱜ ᱠᱚᱣᱟ, ᱩᱱᱠᱩ ᱡᱮ ᱟᱨᱦᱚᱸ ᱮᱴᱟᱜ ᱥᱴᱮᱴ ᱨᱮ ᱩᱱᱠᱩ ᱴᱨᱟᱭᱤᱵ ᱠᱚ ᱦᱩᱭᱩᱜᱼᱟ, ᱱᱚᱝᱠᱟᱱᱟᱜ ᱵᱟᱫᱽᱫᱷᱚ ᱵᱟᱫᱽᱫᱷᱚᱠᱚᱛᱟ ᱫᱚ ᱵᱟᱹᱱᱩᱜ ᱟᱱᱟ᱾ ᱚᱱᱟ ᱮᱨᱤᱭᱟ ᱨᱮ ᱩᱱᱠᱩ ᱡᱟᱹᱛᱤ ᱠᱚᱣᱟᱜ ᱟᱠᱚᱣᱟᱜ ᱡᱟᱦᱟᱸ ᱵᱮᱠᱜᱨᱟᱣᱩᱱᱰ, ᱩᱱᱠᱩ ᱚᱠᱟ ᱞᱮᱠᱟ ᱯᱚᱨᱤᱥᱛᱷᱤᱛᱤ ᱨᱮ ᱢᱮᱱᱟᱜ ᱠᱚᱣᱟ ᱟᱨ ᱟᱠᱚᱣᱟᱜ ᱡᱤᱵᱚᱱ ᱡᱟᱛᱨᱟ ᱚᱠᱟ ᱞᱮᱠᱟ ᱢᱮᱱᱟᱜᱼᱟ, ᱱᱩᱠᱩ ᱠᱚ ᱩᱱᱱᱚᱛᱚ ᱜᱮᱭᱟ ᱥᱮ ᱠᱚ ᱚᱱᱩᱱᱱᱚᱛᱚ ᱜᱮᱭᱟ, ᱩᱱᱠᱩ ᱧᱮᱞ ᱠᱟᱛᱮᱫ, ᱩᱱᱠᱩ ᱪᱮᱛᱟᱱ ᱨᱮ ᱨᱤᱥᱟᱨᱪ ᱠᱟᱛᱮᱫ, ᱡᱟᱦᱟᱸ ᱥᱚᱨᱠᱟᱨ ᱡᱟᱦᱟᱸ ᱥᱚᱝᱥᱛᱷᱟ ᱠᱚ ᱢᱮᱱᱟᱜᱼᱟ, ᱱᱚᱣᱟ ᱪᱮᱛᱟᱱ ᱨᱮ ᱵᱤᱪᱟᱹᱨ ᱠᱟᱛᱮᱫ ᱱᱟᱦᱟᱜ ᱴᱨᱟᱭᱤᱵ ᱫᱚᱠᱚ ᱮᱢᱟ ᱠᱚᱣᱟ᱾ ᱟᱫᱚ ᱚᱱᱠᱟ ᱞᱮᱠᱟᱛᱮ ᱱᱚᱰᱮ ᱡᱟᱦᱟᱸ ᱵᱚᱱ ᱧᱮᱞᱮᱜᱼᱟ ᱡᱮ ᱵᱟᱝᱟ, ᱡᱟᱦᱟᱸᱭ ᱟᱡ ᱮ ᱢᱮᱱᱮᱜᱼᱟ ᱵᱟᱝᱢᱟ ᱡᱷᱟᱲᱠᱷᱚᱸᱰ ᱨᱮ ᱠᱤᱪᱷᱩ ᱜᱟᱱ ᱠᱚ ᱴᱨᱟᱭᱤᱵᱥᱚᱜ ᱠᱟᱱᱟ, ᱱᱚᱣᱟ ᱨᱮᱦᱚᱸ ᱪᱮᱫᱟᱜ ᱵᱟᱵᱚ ᱵᱤᱨᱳᱫᱷᱮᱜᱼᱟ? ᱡᱩᱫᱤ ᱟᱵᱚᱨᱮᱱ ᱟᱹᱫᱤᱵᱟᱹᱥᱤ ᱠᱚᱠᱚ ᱵᱟᱰᱟᱭᱟ ᱱᱩᱠᱩ ᱫᱚ ᱩᱱᱱᱚᱛᱚ ᱡᱟᱹᱛᱤ ᱠᱟᱱᱟ ᱠᱚ, ᱩᱱᱱᱚᱛᱚ ᱡᱟᱹᱛᱤ ᱠᱟᱱᱟ ᱠᱚ, ᱩᱱᱱᱚᱛᱚ ᱡᱟᱹᱛᱤ ᱜᱳᱥᱴᱤ ᱠᱟᱱᱟ ᱠᱚ, ᱡᱟᱦᱟᱸᱭ ᱠᱚᱫᱚ ᱮᱥᱴᱤ ᱥᱩᱪᱤ ᱨᱮᱠᱚ ᱦᱮᱡ ᱞᱮᱱᱠᱷᱟᱱ ᱟᱵᱚᱨᱮᱱ ᱚᱨᱤᱡᱤᱱᱟᱞ ᱮᱥᱴᱤ ᱠᱚ ᱩᱱᱠᱩ ᱥᱟᱞᱟᱜ ᱠᱚᱢᱯᱤᱴᱤᱥᱚᱱ ᱛᱮ ᱵᱟᱝ ᱠᱚ ᱫᱟᱲᱮᱭᱟᱜᱼᱟ᱾ ᱟᱨ ᱛᱚᱵᱮ ᱠᱷᱟᱱ ᱟᱵᱚᱨᱮᱱ ᱟᱹᱫᱤᱵᱟᱹᱥᱤ ᱠᱚᱠᱚ ᱵᱤᱨᱳᱫᱷ ᱜᱮᱭᱟ ᱥᱮ ᱵᱤᱨᱳᱫᱷ ᱫᱚᱨᱠᱟᱨ ᱠᱟᱱᱟ ᱢᱮᱱᱛᱮ ᱤᱧᱤᱧ ᱢᱚᱱᱮᱭᱟ᱾ ᱱᱚᱣᱟ ᱤᱧᱤᱧ ᱢᱚᱱᱮᱭᱟ, ᱡᱟᱦᱟᱸ ᱢᱟᱱᱮ ᱡᱷᱟᱲᱠᱷᱚᱸᱰ ᱨᱮᱱᱟᱜ ᱵᱮᱯᱟᱨ ᱠᱟᱱᱟ᱾ ᱟᱨ ᱩᱱᱤᱭᱟᱜ ᱡᱟᱦᱟᱸ ᱠᱟᱛᱷᱟ ᱠᱟᱱᱟ, ᱩᱱᱠᱩ ᱫᱚ ᱵᱤᱨᱳᱫᱷ ᱫᱚᱨᱠᱟᱨ ᱵᱟᱝ ᱠᱟᱱᱟ᱾ ᱠᱩᱲᱢᱤ ᱠᱚᱠᱚ ᱮᱥᱴᱤ ᱞᱮᱱᱠᱷᱟᱱ, ᱚᱱᱟ ᱡᱟᱦᱟᱸᱭ ᱞᱟᱹᱭ ᱠᱮᱜᱼᱟ ᱡᱚᱢᱢᱩ ᱠᱟᱥᱢᱤᱨ ᱡᱟᱦᱟᱸ, ᱪᱮᱫᱟᱜ ᱵᱟᱝ ᱠᱚ ᱵᱤᱨᱳᱫᱷᱮᱫ ᱠᱚᱣᱟ, ᱤᱧ ᱞᱟᱹᱭ ᱠᱮᱜᱼᱟᱹᱧ᱾ 1 ᱱᱚᱢᱵᱚᱨ ᱠᱟᱛᱷᱟ ᱦᱩᱭᱩᱜ ᱠᱟᱱᱟ, ᱡᱟᱦᱟᱸᱭ ᱟᱹᱫᱤᱵᱟᱹᱥᱤ ᱥᱚᱝᱜᱚᱴᱷᱚᱱ ᱠᱚ ᱳᱭᱮᱥᱴ ᱵᱮᱝᱜᱚᱞ ᱨᱮ ᱢᱮᱱᱟᱜ ᱠᱚᱣᱟ, ᱩᱱᱠᱩ ᱡᱚᱢᱢᱩ ᱠᱟᱥᱢᱤᱨ ᱨᱮ ᱵᱟᱹᱱᱩᱜ ᱠᱚᱣᱟ᱾ ᱫᱚᱥᱨᱟ ᱱᱚᱢᱵᱚᱨ, ᱡᱚᱢᱢᱩ ᱠᱟᱥᱢᱤᱨ ᱨᱮᱱᱟᱜ ᱠᱷᱚᱵᱚᱨᱟ ᱠᱷᱚᱵᱚᱨ ᱪᱮᱫ ᱪᱤᱠᱟᱹᱜ ᱠᱟᱱᱟ, ᱚᱸᱰᱮᱱ ᱠᱚ ᱴᱨᱟᱭᱤᱵ ᱠᱚ ᱞᱟᱹᱭ ᱫᱟᱲᱮᱭᱟᱜᱼᱟ, ᱱᱩᱠᱩ ᱠᱚ ᱴᱨᱟᱭᱤᱵ ᱜᱟᱱᱚᱜᱼᱟ ᱪᱮ ᱵᱟᱭ ᱜᱟᱱᱚᱜᱼᱟ, ᱟᱨ ᱚᱸᱰᱮᱱ ᱠᱚ ᱥᱚᱨᱠᱟᱨ ᱠᱚ ᱞᱟᱹᱭ ᱫᱟᱲᱮᱭᱟᱜᱼᱟ᱾ ᱟᱵᱚ ᱫᱚ ᱱᱚᱰᱮ ᱠᱷᱚᱱ ᱵᱟᱵᱚ ᱞᱟᱹᱭ ᱫᱟᱲᱮᱭᱟᱜᱼᱟ᱾ ᱩᱱᱠᱩᱣᱟᱜ ᱪᱮᱫ ᱪᱮᱫ ᱠᱨᱟᱭᱴᱮᱨᱤᱭᱟ ᱢᱮᱱᱟᱜᱼᱟ, ᱱᱚᱣᱟ ᱦᱚᱸ ᱵᱟᱵᱚ ᱵᱟᱲᱟᱭᱟ, ᱵᱟᱵᱚ ᱞᱟᱹᱭ ᱫᱟᱲᱮᱭᱟᱜᱼᱟ᱾ ᱪᱮᱫᱟᱜ ᱡᱮ ᱟᱵᱚ ᱵᱚ ᱞᱟᱹᱭ ᱫᱟᱲᱮᱭᱟᱜ ᱠᱟᱱᱟ ᱠᱩᱲᱢᱤ ᱠᱚ ᱵᱟᱠᱚ ᱮᱥᱴᱤᱜ ᱢᱟ, ᱠᱩᱲᱢᱤ ᱠᱚ ᱮᱥᱴᱤ ᱞᱮᱱᱠᱷᱟᱱ ᱟᱵᱚ ᱟᱥᱚᱞ ᱚᱥᱛᱤᱛᱛᱚ ᱪᱟᱵᱟᱜ ᱛᱟᱵᱚᱱᱟ᱾ ᱱᱚᱣᱟ ᱠᱟᱨᱚᱱ ᱛᱮᱵᱚᱱ ᱞᱟᱹᱭ ᱫᱟᱲᱮᱭᱟᱜ ᱠᱟᱱᱟ, ᱠᱟᱨᱚᱱ ᱟᱵᱚ ᱥᱩᱨ ᱨᱮ ᱠᱩᱲᱢᱤ ᱠᱚ ᱢᱮᱱᱟᱜ ᱠᱚᱣᱟ ᱟᱨ ᱩᱱᱠᱩᱣᱟᱜ ᱵᱮᱠᱜᱨᱟᱣᱩᱱᱰ ᱟᱵᱚ ᱵᱚᱱ ᱵᱟᱲᱟᱭ ᱛᱟᱠᱚᱣᱟ, ᱩᱱᱠᱩ ᱛᱤᱱᱟᱹᱜ ᱠᱚ ᱩᱱᱱᱚᱛᱚ ᱜᱮᱭᱟ, ᱚᱱᱟ ᱠᱟᱨᱚᱱ ᱛᱮᱵᱚ ᱵᱤᱨᱳᱫᱷᱮᱜᱼᱟ᱾ ᱫᱚᱥᱨᱟ ᱱᱚᱢᱵᱚᱨ, ᱟᱨᱦᱚᱸ ᱩᱱᱤ ᱛᱟᱭᱚᱢ ᱫᱟᱨᱟᱢ ᱢᱤᱫᱴᱟᱝ ᱠᱟᱛᱷᱟᱭ ᱢᱮᱱ ᱟᱠᱟᱫᱼᱟ, ᱵᱟᱝᱢᱟ ᱟᱵᱚ ᱠᱩᱲᱢᱤ ᱠᱚ ᱟᱵᱚ ᱢᱤᱫ ᱫᱚᱨᱠᱟᱨ ᱢᱮᱱᱟᱜᱼᱟ᱾ ᱡᱩᱫᱤ ᱵᱚ ᱢᱤᱫᱚᱜᱼᱟ, ᱛᱟᱦᱚᱞᱮ ᱟᱵᱚ ᱡᱟᱦᱟᱸ ᱞᱮᱠᱟ ᱩᱱᱠᱩ 10%, ᱢᱟᱱᱮ 20% ᱠᱚ ᱮᱢ ᱠᱟᱫ ᱠᱚᱣᱟ ᱟᱭᱟᱜ ᱠᱟᱛᱷᱟ ᱞᱮᱠᱟᱛᱮ, ᱢᱮᱱᱠᱷᱟᱱ ᱚᱱᱟ 20% ᱤᱧ ᱵᱷᱟᱜᱽ ᱠᱟᱛᱮ ᱤᱧ ᱢᱮᱱ ᱠᱮᱭᱟ, 20% ᱫᱚ ᱵᱟᱝ, ᱚᱱᱟ ᱫᱚ 10% ᱜᱮ ᱢᱮᱱᱟᱜᱼᱟ ᱟᱹᱫᱤᱵᱟᱹᱥᱤ ᱠᱚ ᱞᱟᱹᱜᱤᱫ᱾ ᱟᱨᱚ ᱡᱟᱦᱟᱸᱭ ᱱᱤᱭᱩ ᱮᱥᱴᱤ ᱥᱩᱪᱤ ᱨᱮᱠᱚ ᱥᱟᱢᱤᱞ ᱠᱮᱫ ᱠᱚᱣᱟ, ᱩᱱᱠᱩ ᱞᱟᱹᱜᱤᱫ 10%, ᱡᱟᱦᱟᱸᱭ ᱠᱚᱫᱚ ᱱᱤᱭᱩ ᱡᱟᱦᱟᱸᱭ ᱠᱚᱠᱚ ᱤᱱᱠᱞᱩᱰ ᱠᱮᱫ ᱠᱚᱣᱟ, ᱩᱱᱠᱩ ᱦᱚᱸ 20% ᱨᱮᱫᱚ ᱵᱟᱠᱚ, ᱢᱟᱱᱮ ᱠᱚ ᱦᱟᱛᱟᱣ ᱫᱟᱲᱮᱭᱟᱜᱼᱟ᱾ ᱯᱞᱟᱥ ᱡᱟᱦᱟᱸᱭ ᱳᱞᱰ ᱡᱟᱦᱟᱸᱭ ᱮᱥᱴᱤ ᱠᱚᱠᱚ ᱛᱟᱦᱮᱸ ᱠᱟᱱᱟ, ᱩᱱᱠᱩ ᱦᱚᱸ 20% ᱨᱮᱫᱚ ᱵᱟᱠᱚ ᱪᱟᱞᱟᱣ ᱫᱟᱲᱮᱭᱟᱜᱼᱟ᱾ ᱢᱟᱱᱮ ᱟᱠᱚ ᱵᱷᱤᱛᱤᱨ ᱨᱮ ᱢᱤᱫᱴᱟᱝ ᱵᱮᱨᱤᱭᱟᱨ ᱛᱟᱦᱮᱱᱟ, ᱤᱧᱟᱹᱜ ᱵᱟᱰᱟᱭ᱾ ᱚᱸᱰᱮᱱᱟᱜ ᱡᱚᱢᱢᱩ ᱠᱟᱥᱢᱤᱨ ᱨᱮᱱᱟᱜ ᱜᱷᱚᱴᱚᱱᱟᱧ ᱢᱮᱱ ᱠᱮᱜᱼᱟ, ᱡᱚᱢᱢᱩ ᱠᱟᱥᱢᱤᱨ ᱨᱮᱱᱟᱜ ᱠᱟᱛᱷᱟ ᱤᱫᱤ ᱠᱟᱛᱮ ᱤᱧ ᱱᱚᱣᱟ ᱠᱟᱛᱷᱟᱧ ᱢᱮᱱ ᱠᱮᱜᱼᱟ᱾ ᱤᱱᱟᱹ ᱪᱷᱟᱰᱟ ᱦᱚᱸ ᱟᱡ ᱮ ᱢᱮᱱ ᱟᱠᱟᱫᱼᱟ, ᱠᱩᱲᱢᱤ ᱠᱚ ᱡᱩᱫᱤ ᱠᱚ ᱮᱥᱴᱤᱜᱼᱟ, ᱠᱩᱲᱢᱤ ᱠᱚ ᱡᱩᱫᱤ ᱠᱚ ᱮᱥᱴᱤᱜᱼᱟ, ᱱᱚᱣᱟ ᱫᱚ ᱟᱹᱫᱤᱵᱟᱹᱥᱤᱭᱟᱜ ᱞᱟᱵᱷ ᱜᱮ ᱦᱩᱭᱩᱜᱼᱟ᱾ ᱞᱟᱵᱷ ᱪᱮᱫ ᱦᱩᱭᱩᱜᱼᱟ ᱟᱭᱟᱜ ᱠᱟᱛᱷᱟ ᱞᱮᱠᱟᱛᱮ? ᱞᱟᱵᱷ ᱫᱚ ᱱᱚᱣᱟ ᱦᱩᱭᱩᱜᱼᱟ, ᱟᱵᱚᱨᱮᱱ 17-18% ᱨᱤᱡᱟᱨᱵᱷᱮᱥᱚᱱ ᱮᱥᱴᱤ ᱨᱮᱵᱚᱱ ᱥᱟᱸᱜᱮᱜᱼᱟ, ᱛᱟᱦᱚᱞᱮ ᱠᱷᱟᱱ ᱟᱵᱚ ᱨᱟᱡᱽᱱᱤᱛᱤ ᱨᱮ ᱯᱨᱚᱵᱷᱟᱵᱽ ᱵᱚᱱ ᱜᱤᱰᱤ ᱫᱟᱲᱮᱭᱟᱜᱼᱟ ᱟᱨ ᱨᱟᱡᱽᱱᱤᱛᱤ ᱠᱷᱚᱢᱚᱛᱟ ᱵᱚᱱ ᱫᱚᱠᱷᱚᱞ ᱫᱟᱲᱮᱭᱟᱜᱼᱟ, ᱱᱚᱝᱠᱟᱱᱟᱜ ᱩᱱᱤᱭᱟᱜ ᱠᱟᱛᱷᱟ ᱤᱝᱜᱤᱛ ᱠᱟᱱᱟ᱾ ᱤᱧᱟᱹᱜ ᱠᱟᱛᱷᱟ ᱫᱚ ᱱᱚᱣᱟ ᱠᱟᱱᱟ, ᱡᱩᱫᱤ ᱟᱵᱚ ᱠᱩᱲᱢᱤ ᱠᱚ ᱢᱮᱥᱟ ᱞᱮᱱᱠᱷᱟᱱ ᱟᱵᱚᱣᱟᱜ ᱡᱩᱫᱤ ᱨᱟᱡᱽᱱᱤᱛᱤ ᱨᱮ ᱯᱷᱟᱭᱫᱟ ᱦᱩᱭᱩᱜᱼᱟ, ᱟᱵᱚ ᱥᱟᱱᱟᱢ ᱡᱟᱹᱛᱤ ᱠᱚᱵᱚᱱ ᱢᱮᱥᱟ ᱠᱟᱠᱚᱣᱟ, ᱢᱟᱱᱮ 100% ᱜᱮ ᱮᱥᱴᱤ ᱨᱤᱡᱟᱨᱵᱷᱮᱥᱚᱱ ᱦᱩᱭ ᱦᱚᱪᱚᱣᱟᱱ, ᱛᱟᱦᱚᱞᱮ ᱟᱵᱚ ᱟᱹᱫᱤᱵᱟᱹᱥᱤ ᱠᱚᱣᱟᱜ, ᱚᱨᱤᱡᱤᱱᱟᱞᱤ ᱟᱹᱫᱤᱵᱟᱹᱥᱤ ᱠᱚᱣᱟᱜ ᱡᱟᱦᱟᱸᱭ 42ᱴᱤ ᱥᱩᱪᱤ ᱨᱮ ᱢᱮᱱᱟᱜ ᱠᱚᱣᱟ, ᱟᱵᱚ ᱢᱟᱱᱮ ᱟᱹᱫᱤᱵᱟᱹᱥᱤ ᱡᱟᱦᱟᱸᱭ ᱢᱮᱱᱟᱜ ᱠᱚᱣᱟ ᱳᱭᱮᱥᱴ ᱵᱮᱝᱜᱚᱞ ᱨᱮ, ᱱᱩᱠᱩ ᱠᱚᱣᱟᱜ ᱪᱮᱫ ᱯᱷᱟᱭᱫᱟ ᱦᱩᱭᱩᱜᱼᱟ? ᱡᱩᱫᱤ ᱟᱵᱚ 100% ᱜᱮ ᱥᱟᱱᱟᱢ ᱠᱚᱵᱚᱱ ST ᱠᱮᱫ ᱠᱚᱣᱟ, ᱪᱟᱦᱮ ᱢᱩᱠᱠᱷᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱡᱟᱦᱟᱸᱭ ᱢᱮᱱᱟᱭᱟ, ᱩᱱᱤᱭᱟᱜ ᱯᱷᱮᱢᱮᱞᱤ ᱦᱚᱸᱵᱚᱱ ST ᱠᱮᱭᱟ ᱥᱮ ᱠᱚ ST ᱠᱮᱭᱟ, ᱛᱟᱦᱚᱞᱮ ᱟᱵᱚᱣᱟᱜ ᱢᱟᱱᱮ ᱪᱮᱫ ᱞᱟᱵᱷ ᱦᱩᱭᱩᱜᱼᱟ? ᱟᱵᱚ ᱠᱤ ᱡᱟᱦᱟᱱᱟᱜ ᱵᱚ ᱡᱟᱦᱟᱸ ᱪᱤᱠᱟᱹ ᱫᱟᱲᱮᱭᱟᱜᱼᱟ ᱡᱩᱫᱤ ᱩᱱᱠᱩ ᱥᱟᱱᱟᱢ ᱠᱚ STᱜᱼᱟ? ᱱᱚᱣᱟ ᱨᱮᱱᱟᱜ ᱵᱤᱪᱟᱹᱨ ᱠᱚᱫᱚ ᱟᱵᱚ ᱡᱟᱦᱟᱸᱭ ᱚᱰᱤᱭᱮᱱᱥ ᱢᱮᱱᱟᱜ ᱵᱚᱱᱟ, ᱟᱵᱚ ᱡᱟᱦᱟᱸᱭ ᱠᱚᱯᱮ ᱧᱮᱞᱮᱜᱼᱟ, ᱟᱨ ᱡᱩᱫᱤ ᱟᱵᱚ ᱡᱟᱦᱟᱸᱭ ᱥᱳᱢᱱᱟᱛᱷ ᱵᱚᱭᱦᱟ ᱢᱮᱱᱟᱜ, ᱟᱢ ᱴᱨᱮᱱᱰ ᱚᱯᱷ ᱥᱟᱱᱛᱟᱲ ᱨᱮᱱ, ᱟᱢ ᱦᱚᱸ ᱚᱱᱟ ᱠᱟᱹᱴᱤᱡ ᱵᱤᱪᱟᱹᱨ ᱠᱟᱛᱮ ᱞᱟᱹᱭ ᱛᱟᱵᱚᱱ ᱢᱮ, ᱢᱟᱱᱮ ᱱᱚᱣᱟ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱢᱮ, ᱠᱟᱨᱚᱱ ᱠᱚᱢᱮᱱᱴ ᱧᱮᱞ ᱞᱟᱹᱜᱤᱫ ᱤᱧ ᱥᱟᱨᱟ ᱜᱷᱟᱹᱲᱤᱡ ᱢᱮᱱᱟᱹᱧᱟ᱾ ᱡᱩᱫᱤ ᱩᱱᱠᱩ ᱢᱟᱱᱮ 17% ᱠᱤ 18% ᱦᱩᱭ ᱞᱮᱱᱠᱷᱟᱱ ᱟᱵᱚ ᱢᱤᱫᱴᱟᱝ ᱵᱷᱟᱜᱮ ᱯᱨᱚᱵᱷᱟᱵᱽ ᱛᱟᱦᱮᱱ ᱛᱟᱵᱚᱱᱟ ᱨᱟᱡᱽᱱᱤᱛᱤ ᱨᱮ, ᱱᱚᱣᱟ ᱠᱟᱛᱷᱟ ᱢᱮᱢᱮᱱ ᱠᱟᱱᱟ᱾ ᱛᱟᱦᱚᱞᱮ ᱠᱷᱟᱱ ᱟᱵᱚ ᱥᱟᱱᱟᱢ ᱠᱚᱵᱚᱱ ST ᱠᱟᱠᱚᱣᱟ, ᱢᱟᱱᱮ SC ᱠᱚᱜᱮ ᱵᱟᱵᱚ ᱫᱚᱦᱚᱭᱟ, OBC ᱠᱚᱜᱮ ᱵᱟᱵᱚ ᱫᱚᱦᱚᱭᱟ, ᱡᱮᱱᱟᱨᱮᱞ ᱠᱚᱜᱮ ᱵᱟᱵᱚ ᱫᱚᱦᱚᱭᱟ, ᱥᱟᱱᱟᱢ ᱠᱚ ST᱾ West Bengal ᱨᱮ ᱚᱞ ᱳᱵᱷᱟᱨ ᱥᱟᱱᱟᱢ ᱯᱚᱯᱩᱞᱮᱥᱚᱱ ᱜᱮ ST, 100% ST᱾ ᱛᱟᱦᱚᱞᱮ ᱟᱵᱚ ST ᱵᱚᱱ ᱵᱟᱧᱪᱟᱜᱼᱟ, ST ᱟᱜ ᱨᱟᱡᱽᱱᱤᱛᱤ ᱢᱤᱫᱴᱟᱝ ᱠᱷᱚᱢᱚᱛᱟ ᱛᱟᱦᱮᱱᱟ᱾ ᱟᱢᱟᱜ ᱯᱚᱨᱤᱯᱨᱮᱠᱠᱷᱤᱛᱮ, ᱟᱢᱟᱜ ᱠᱟᱛᱷᱟ ᱞᱮᱠᱟᱛᱮᱧ ᱢᱮᱛᱟᱢ ᱠᱟᱱᱟ᱾ ᱤᱱᱟᱹ ᱛᱟᱭᱚᱢ ᱫᱚᱥᱨᱟ ᱱᱚᱢᱵᱚᱨ, ᱟᱢᱮᱢ ᱞᱟᱹᱭᱮᱜᱼᱟ ᱱᱚᱣᱟ ᱢᱟ ᱨᱟᱡᱽᱱᱳᱭᱛᱤᱠ ᱨᱮ ᱢᱤᱫᱴᱟᱝ ᱡᱩᱢᱤᱫ ᱛᱟᱦᱮᱱ ᱛᱟᱵᱚᱱᱟ᱾ ᱟᱨᱮ, ᱢᱤᱫᱴᱟᱝ ᱠᱟᱛᱷᱟ ᱵᱚ ᱵᱩᱡᱷᱟᱹᱣ ᱢᱟ, ᱛᱮᱦᱮᱧ ᱟᱵᱚ 42ᱴᱤ ᱡᱟᱦᱟᱸᱭ ᱡᱟᱹᱛᱤ ᱜᱩᱥᱴᱤ ᱢᱮᱱᱟᱜ ᱵᱚᱱᱟ ᱳᱭᱮᱥᱴ ᱵᱮᱝᱜᱚᱞ ᱨᱮ, ᱥᱚᱢᱵᱷᱚᱵᱚᱛᱚ 42ᱴᱤ, 42ᱴᱤ ᱡᱟᱦᱟᱸᱭ ST ᱥᱩᱪᱤᱵᱷᱩᱠᱛᱚ ᱡᱟᱹᱛᱤ ᱠᱚ ᱢᱮᱱᱟᱜ ᱵᱚᱱᱟ, ᱟᱵᱚ ᱵᱷᱤᱛᱤᱨ ᱨᱮ ᱠᱤ ᱢᱤᱫᱴᱟᱝ ᱥᱚᱝᱜᱚᱴᱷᱚᱱ ᱨᱮᱵᱚᱱ ᱢᱤᱫ ᱟᱠᱟᱱᱟ? ᱱᱚᱝᱠᱟᱱᱟᱜ ᱠᱳᱱᱳ ᱥᱚᱝᱜᱚᱴᱷᱚᱱ ᱢᱮᱱᱟᱜᱼᱟ? ᱡᱟᱹᱱᱤᱡ ᱠᱷᱟᱱ ᱤᱧᱟᱹᱜ ᱵᱟᱲᱟᱭ ᱵᱩᱡᱷᱟᱹᱣ ᱛᱮ ᱵᱟᱹᱱᱩᱜᱼᱟ᱾ ᱢᱟᱱᱮ 42ᱴᱤ ᱡᱟᱹᱛᱤ ᱨᱮᱱ ᱜᱮ ᱦᱚᱲ ᱯᱨᱚᱛᱤᱱᱤᱫᱷᱤᱛᱛᱚ ᱠᱚ ᱮᱢᱮᱜᱼᱟ ᱢᱤᱫᱴᱟᱝ ᱥᱚᱝᱜᱚᱴᱷᱚᱱ ᱨᱮ᱾ ᱟᱵᱚ ᱩᱱᱟᱹᱜ ᱦᱚᱲ, ᱚᱱᱟ 42ᱴᱤ ᱦᱚᱲ ᱵᱟᱵᱚ ᱢᱤᱫ ᱞᱮᱱᱟ, ᱵᱟᱵᱚ ᱢᱤᱫ ᱫᱟᱲᱮᱭᱟᱜ ᱠᱟᱱᱟ, ᱟᱵᱚ ᱠᱩᱲᱢᱤ ᱠᱚ ᱟᱹᱜᱩ ᱠᱟᱛᱮ ᱟᱨᱦᱚᱸ ᱵᱚᱱ ᱢᱤᱫᱚᱜᱼᱟ, ᱢᱤᱫ ᱫᱟᱲᱮᱭᱟᱜᱼᱟ ᱵᱚᱱ? ᱱᱚᱣᱟ ᱩᱭᱦᱟᱹᱨ ᱨᱮᱱᱟᱜ ᱵᱤᱥᱚᱭ ᱠᱟᱱᱟ, ᱠᱟᱹᱴᱤᱡ ᱵᱚᱱ ᱩᱭᱦᱟᱹᱨ ᱧᱚᱜ ᱢᱟ᱾ ᱤᱱᱟᱹ ᱪᱷᱟᱰᱟ ᱦᱚᱸ ᱡᱟᱦᱟᱸ ᱢᱤᱫ ᱠᱟᱛᱷᱟᱢ ᱢᱮᱱᱮᱜᱼᱟ, ᱟᱨᱦᱚᱸ ᱚᱱᱟ ᱠᱟᱛᱷᱟ ᱯᱚᱨᱤᱯᱨᱮᱠᱠᱷᱤᱛᱤᱧ ᱢᱮᱱᱟ, ᱛᱮᱦᱮᱧ ᱟᱵᱚ ST ᱥᱩᱪᱤ ᱨᱮ ᱢᱤᱫ ᱠᱟᱛᱮ ᱟᱵᱚ ᱞᱟᱵᱷ ᱪᱮᱫ ᱠᱟᱱᱟ? ᱚᱠᱟ ᱨᱮᱵᱚᱱ, ᱛᱤᱱᱟᱹᱜ ᱵᱚᱱ ᱞᱟᱵᱷᱚᱜ ᱠᱟᱱᱟ? ᱟᱵᱚ ᱠᱤ ᱟᱵᱚ ᱠᱳᱱᱳ ᱨᱟᱡᱽᱱᱳᱭᱛᱤᱠ ᱨᱮ ᱮᱣᱟᱨᱱᱮᱥ ᱢᱮᱱᱟᱜ ᱛᱟᱵᱚᱱᱟ? ᱟᱵᱚ ST ᱪᱮᱛᱟᱱ ᱨᱮ ᱟᱵᱚ ᱠᱳᱱᱳ ᱨᱟᱡᱽᱱᱳᱭᱛᱤᱠ ᱢᱤᱫᱴᱟᱝ ᱵᱮᱯᱟᱨ ᱢᱮᱱᱟᱜ ᱛᱟᱵᱚᱱᱟ, ᱵᱚᱱ ᱮᱣᱟᱨᱱᱮᱥ ᱟᱠᱟᱱᱟ ᱡᱮ ᱟᱵᱚ ᱥᱟᱱᱟᱢ ST ᱠᱚ ᱢᱤᱫᱴᱟᱝ ᱦᱚᱲ ᱵᱚᱱ ᱵᱷᱳᱴᱟᱭᱟ, ᱟᱵᱚᱭᱤᱡ ᱢᱤᱫᱴᱟᱝ ᱯᱨᱚᱛᱤᱱᱤᱫᱷᱤ, ᱯᱩᱨᱟᱹ ST ᱠᱷᱚᱱ ᱜᱮ ᱢᱤᱫᱴᱟᱝ ᱯᱨᱚᱛᱤᱱᱤᱫᱷᱤ ᱵᱚᱱ ᱮᱢᱮᱭᱟ? ᱡᱩᱫᱤ ᱚᱱᱠᱟ ᱜᱮ ᱦᱩᱭ ᱠᱚᱜᱼᱟ, ᱛᱟᱦᱚᱞᱮ ᱱᱮᱥ ᱡᱷᱟᱲᱜᱨᱟᱢ ᱡᱟᱦᱟᱸ ᱞᱳᱠᱥᱚᱵᱷᱟ ᱠᱮᱱᱫᱨᱚ ᱨᱮ 13ᱴᱤ 14ᱴᱤ ᱵᱚᱰᱮ ᱯᱨᱟᱨᱛᱷᱤ ᱵᱟᱠᱚ ᱦᱩᱭ ᱠᱚᱜᱼᱟ? ᱚᱸᱰᱮ ᱢᱟ ST reservation seat ᱠᱟᱱᱟ, ᱢᱤᱫᱴᱟᱝ ᱦᱩᱭ ᱫᱚᱨᱠᱟᱨ᱾ ᱟᱨᱦᱚᱸ ᱵᱚᱱ ᱧᱮᱞᱮᱜᱼᱟ ᱠᱩᱲᱢᱤ ᱠᱚᱠᱚ ᱢᱤᱫᱚᱜᱼᱟ, ᱠᱩᱲᱢᱤ ᱢᱟ ᱟᱠᱚ ᱜᱮ ᱵᱟᱠᱚ ᱢᱤᱫ ᱜᱮᱭᱟ᱾ ᱠᱩᱲᱢᱤ ᱢᱟ ᱟᱠᱚ ᱜᱮ ᱵᱟᱠᱚ ᱢᱤᱫ ᱜᱮᱭᱟ᱾ ᱢᱤᱫ ᱫᱚ ᱥᱩᱨᱡᱚ ᱥᱤᱝ ᱢᱤᱥᱨᱟ ᱠᱚ ᱥᱟᱯᱳᱨᱴ ᱠᱮᱫᱮᱭᱟ, ᱡᱷᱟᱲᱜᱨᱟᱢ ᱞᱳᱠᱥᱚᱵᱷᱟ ᱠᱮᱱᱫᱨᱚ ᱠᱷᱚᱱᱤᱧ ᱢᱮᱱ ᱠᱮᱭᱟ, ᱫᱚᱥᱨᱟ ᱫᱚ ᱟᱨᱦᱚᱸ ᱵᱚᱨᱩᱱ ᱢᱟᱦᱟᱛᱚ ᱠᱚ ᱥᱟᱯᱳᱨᱴ ᱠᱮᱫᱮᱭᱟ᱾ ᱱᱩᱭ ᱦᱚᱸ ᱵᱷᱳᱴᱮ ᱧᱟᱢ ᱠᱮᱫ ᱜᱮᱭᱟ, ᱱᱩᱭ ᱦᱚᱸ ᱵᱷᱳᱴᱮ ᱧᱟᱢ ᱠᱮᱫ ᱜᱮᱭᱟ᱾ ᱱᱩᱠᱩ ᱟᱠᱚ ᱵᱷᱤᱛᱤᱨ ᱨᱮᱜᱮ ᱵᱟᱠᱚ ᱢᱤᱫᱚᱜᱼᱟ, ᱛᱟᱨᱯᱚᱨᱮ ᱟᱵᱚ ᱥᱟᱱᱟᱢ ᱠᱚᱛᱮ ᱵᱚᱱ ᱢᱤᱫᱚᱜᱼᱟ, ᱱᱚᱝᱠᱟᱱ ᱠᱟᱛᱷᱟ ᱟᱵᱚ ᱞᱟᱹᱭ ᱦᱚᱪᱚᱭᱮᱜᱼᱟ᱾ ᱫᱚᱥᱨᱟ ᱱᱚᱢᱵᱚᱨ ᱟᱨᱦᱚᱸ ᱵᱚᱱ ᱧᱮᱞ ᱢᱟ, ᱛᱮᱦᱮᱧ ᱟᱵᱚ ᱯᱩᱨᱟᱹ ᱠᱩᱲᱢᱤ ᱟᱛᱮᱫ ᱢᱤᱫ ᱥᱟᱱᱟᱭᱮᱫ ᱵᱚᱱᱟ, ᱢᱤᱫ ᱫᱟᱲᱮᱭᱟᱜᱼᱟ ᱵᱚᱱ᱾ ᱤᱧᱟᱹᱜ ᱫᱚ ᱢᱤᱫ ᱛᱮᱫᱚ ᱠᱳᱱᱳ ᱤᱧᱟᱹᱜ ᱢᱟᱱᱮ ᱠᱷᱟᱨᱟᱯ ᱵᱩᱡᱷᱟᱹᱣ ᱨᱮᱱᱟᱜ ᱫᱚ ᱪᱮᱫ ᱦᱚᱸ ᱵᱟᱝ ᱠᱟᱱᱟ᱾ ᱤᱧᱟᱹᱜ ᱠᱩᱲᱢᱤ ᱠᱚᱠᱚ ᱦᱮᱡ ᱞᱮᱱᱠᱷᱟᱱ ᱤᱧᱟᱹᱜ ᱠᱷᱟᱨᱟᱯ ᱵᱩᱡᱷᱟᱹᱣ ᱫᱚ ᱱᱚᱣᱟ ᱠᱟᱱᱟ ᱡᱮ ᱤᱧ ᱠᱚᱢᱯᱤᱴᱤᱥᱚᱱ ᱨᱮ ᱵᱟᱹᱧ ᱫᱟᱲᱮᱭᱟᱜᱼᱟ᱾ ᱦᱚᱭᱛᱳ ᱥᱳᱢᱱᱟᱛᱷ ᱜᱚᱝᱠᱮ ᱥᱮ ᱟᱡ ᱥᱩᱨ ᱥᱩᱯᱩᱨ ᱡᱟᱦᱟᱸᱭ ᱯᱷᱮᱢᱮᱞᱤ ᱠᱚ ᱢᱮᱱᱟᱜ ᱠᱚᱣᱟ, ᱩᱱᱠᱩ ᱦᱚᱭᱛᱳ ᱠᱩᱲᱢᱤ ᱥᱟᱞᱟᱜ ᱠᱚ ᱠᱚᱢᱯᱤᱴᱤᱥᱚᱱ ᱠᱟᱛᱮ ᱩᱱᱠᱩ ᱫᱚ ᱫᱟᱲᱮ ᱫᱟᱲᱮᱭᱟᱜᱼᱟ, ᱢᱮᱱᱠᱷᱟᱱ ᱟᱞᱮᱭᱟᱜ ᱵᱮᱠᱜᱨᱟᱣᱩᱱᱰ ᱩᱱᱟᱹᱜ ᱵᱟᱝ ᱱᱟᱯᱟᱭᱟ, ᱡᱟᱦᱟᱸ ᱞᱮᱠᱟᱛᱮ ᱤᱧ ᱠᱩᱲᱢᱤ ᱥᱟᱞᱟᱜ ᱠᱚᱢᱯᱤᱴᱤᱥᱚᱱ ᱠᱟᱛᱮ ᱤᱧ ᱡᱟᱦᱟᱱᱟᱜ ᱦᱚᱠ ᱟᱹᱭᱫᱟᱹᱨ, ᱪᱟᱹᱠᱨᱤ ᱵᱟᱹᱠᱨᱤ, ᱱᱚᱠᱨᱤᱧ ᱦᱟᱛᱟᱣ ᱫᱟᱲᱮᱭᱟᱜᱼᱟ, ᱱᱚᱣᱟ ᱤᱧᱟᱹᱜ ᱡᱳᱜᱽᱜᱚᱛᱟ ᱵᱟᱹᱱᱩᱜᱼᱟ᱾ ᱩᱱᱠᱩ ᱢᱟᱱᱮ ᱚᱵᱷᱟᱨ ᱴᱨᱟᱢ ᱠᱟᱛᱮᱧ ᱦᱟᱛᱟᱣ ᱫᱟᱲᱮᱭᱟᱜᱼᱟ, ᱱᱚᱝᱠᱟᱱᱟᱜ ᱤᱧᱟᱹᱜ ᱡᱳᱜᱽᱜᱚᱛᱟ ᱵᱟᱹᱱᱩᱜᱼᱟ, ᱵᱮᱠᱜᱨᱟᱣᱩᱱᱰ ᱵᱟᱹᱱᱩᱜᱼᱟ᱾ ᱠᱟᱨᱚᱱ ᱤᱧ ᱚᱱᱠᱟᱱᱟᱜ ᱵᱮᱠᱜᱨᱟᱣᱩᱱᱰ ᱠᱷᱚᱱ ᱵᱟᱹᱧ ᱨᱟᱠᱟᱵ ᱟᱠᱟᱱᱟ᱾ ᱤᱧ ᱫᱚ ᱤᱧᱟᱹᱜ ᱯᱚᱨᱤᱥᱛᱷᱤᱛᱤᱧ ᱢᱮᱱᱮᱫᱼᱟ᱾ ᱤᱱᱟᱹ ᱛᱟᱭᱚᱢ ᱫᱚᱥᱨᱟ ᱱᱚᱢᱵᱚᱨ, ᱛᱮᱦᱮᱧ ᱟᱵᱚ ᱵᱚᱱ ᱧᱮᱞ ᱠᱮᱭᱟ, ᱡᱟᱦᱟᱸ ᱨᱮ ᱟᱵᱚ ᱥᱟᱱᱛᱟᱲ ᱵᱷᱤᱛᱤᱨ ᱨᱮ, ᱥᱟᱱᱛᱟᱲ ᱵᱷᱤᱛᱤᱨ ᱨᱮᱜᱮ ᱡᱟᱦᱟᱸ ᱡᱩᱢᱤᱫ ᱠᱟᱛᱷᱟᱢ ᱢᱮᱱᱮᱜᱼᱟ, ᱛᱮᱦᱮᱧ ᱥᱟᱱᱛᱟᱲ ᱵᱷᱤᱛᱤᱨ ᱨᱮ ᱚᱠᱚᱭ ᱫᱚᱵᱚ ᱥᱟᱹᱨᱤᱜ ᱠᱟᱱᱟ, ᱚᱠᱚᱭ ᱫᱚᱵᱚᱱ ᱥᱟᱨᱱᱟᱜ ᱠᱟᱱᱟ, ᱴᱷᱤᱠ ᱜᱮᱭᱟ, ᱢᱮᱱᱠᱷᱟᱱ ᱚᱱᱟ ᱥᱟᱹᱨᱤ ᱥᱟᱨᱱᱟ ᱛᱮᱦᱮᱧ ᱛᱟᱯᱟᱢ ᱯᱚᱨᱡᱟᱭ ᱨᱮ ᱪᱟᱞᱟᱜ ᱠᱟᱱᱟ, ᱜᱚᱯᱚᱡ ᱯᱚᱨᱡᱟᱭ ᱨᱮ ᱪᱟᱞᱟᱜ ᱠᱟᱱᱟ, ᱦᱟᱹᱱᱤ ᱵᱚ ᱫᱟᱞᱮ ᱠᱟᱱᱟ ᱚᱠᱟᱨᱮ ᱠᱚᱢᱡᱳᱨᱤ ᱜᱮᱭᱟᱭ, ᱥᱟᱹᱨᱤ ᱵᱚ ᱫᱟᱞᱮ ᱠᱟᱱᱟ ᱚᱠᱟᱨᱮ ᱠᱚᱢᱡᱳᱨᱤ ᱜᱮᱭᱟᱭ, ᱥᱟᱨᱱᱟ ᱵᱚ ᱫᱟᱞᱮ ᱠᱟᱱᱟ ᱚᱠᱟᱨᱮ ᱠᱚᱢᱡᱳᱨᱤ ᱜᱮᱭᱟᱭ᱾ ᱛᱮᱦᱮᱧ ᱱᱚᱣᱟ ᱱᱚᱝᱠᱟᱜ ᱠᱟᱱᱟ ᱵᱚᱱ, ᱟᱨ ᱛᱮᱦᱮᱧ ᱟᱵᱚ ᱠᱩᱲᱢᱤ ᱵᱚ ᱡᱩᱢᱤᱫ ᱠᱚᱛᱮ ᱟᱵᱚ ᱢᱤᱫᱴᱟᱝ ᱨᱟᱡᱽᱱᱳᱭᱛᱤᱠ ᱢᱩᱱᱟᱯᱷᱟ ᱵᱚᱱ ᱩᱴᱷᱟᱹᱣᱟ, ᱱᱚᱝᱠᱟᱱᱟᱜ ᱠᱟᱛᱷᱟ᱾ ᱤᱱᱟᱹ ᱛᱟᱭᱚᱢ ᱦᱩᱭᱩᱜ ᱠᱟᱱᱟ, ᱤᱧ ᱮᱱᱟᱝ ᱨᱮᱧ ᱞᱟᱹᱭ ᱠᱮᱜᱼᱟ ᱵᱟᱝᱟ, ᱠᱩᱲᱢᱤ ᱪᱮᱛᱟᱱ ᱨᱮᱫᱚ ᱟᱵᱚᱣᱟᱜ ᱠᱳᱱᱳ ᱨᱟᱹᱜᱤ ᱨᱚᱥ ᱵᱟᱹᱱᱩᱜ ᱟᱱᱟ᱾ ᱟᱵᱚᱣᱟᱜ, ᱤᱧ ᱛᱮᱦᱮᱧ ᱦᱚᱧ ᱞᱟᱹᱭ ᱟᱠᱟᱫᱟ, ᱱᱚᱣᱟ ᱢᱟᱲᱟᱝ ᱨᱮᱱᱟᱜ ᱵᱷᱤᱰᱤᱭᱳ ᱠᱚᱨᱮ ᱦᱚᱧ ᱞᱟᱹᱭ ᱟᱠᱟᱫᱟ, ᱠᱩᱲᱢᱤ ᱵᱤᱨᱩᱫᱽ ᱨᱮ ᱟᱞᱮᱭᱟᱜ ᱠᱳᱱᱳ ᱨᱟᱹᱜᱤ ᱨᱚᱥ ᱵᱟᱹᱱᱩᱜ ᱟᱱᱟ᱾ ᱟᱞᱮ ᱫᱚ ᱥᱚᱨᱠᱟᱨ ᱴᱷᱮᱱ ᱟᱹᱨᱡᱤ ᱛᱟᱞᱮ ᱱᱚᱣᱟ, ᱠᱩᱲᱢᱤ ᱠᱚ ᱡᱩᱫᱤ ᱠᱚ ᱮᱥᱴᱤᱜᱼᱟ, ᱩᱱᱠᱩᱣᱟᱜ ᱢᱟ, ᱢᱟᱱᱮ, ᱩᱱᱠᱩ ᱫᱟᱲᱢᱟᱠᱟᱲ ᱠᱮᱴᱮᱡ ᱡᱟᱹᱛᱤ ᱠᱟᱱᱟ ᱠᱚ, ᱩᱱᱠᱩ ᱥᱟᱞᱟᱜ ᱟᱞᱮ ᱯᱷᱟᱭᱤᱴ ᱛᱮ ᱵᱟᱝᱞᱮ ᱫᱟᱲᱮᱭᱟᱜᱼᱟ᱾ ᱟᱞᱮᱨᱮᱱ ᱜᱤᱫᱽᱨᱟᱹ ᱚᱞᱚᱜ ᱯᱟᱲᱦᱟᱣ ᱛᱮ ᱠᱷᱚᱱ ᱠᱚ ᱵᱚᱧᱪᱤᱛᱚᱜᱼᱟ, ᱟᱞᱮᱨᱮᱱ ᱜᱤᱫᱽᱨᱟᱹ ᱪᱟᱹᱠᱨᱤ ᱱᱚᱠᱨᱤ ᱠᱷᱚᱱ ᱠᱚ ᱵᱚᱧᱪᱤᱛᱚᱜᱼᱟ᱾ ᱛᱮᱦᱮᱧ ᱟᱵᱚ ᱵᱚ ᱩᱭᱦᱟᱹᱨᱮᱜᱼᱟ, ᱧᱮᱞ ᱯᱮ, ᱱᱚᱜᱼᱚᱭ ᱛᱮᱦᱮᱧ ᱯᱷᱮᱠ ᱮᱥᱴᱤ ᱠᱟᱨᱚᱱ ᱛᱮᱜᱮ ᱛᱤᱱᱟᱹᱜ ᱦᱚᱲ ᱟᱵᱚ ᱵᱚᱱ ᱪᱟᱵᱟᱭᱮᱱᱟ᱾ ᱛᱮᱦᱮᱧ ᱵᱮᱱᱟᱨᱡᱤ, ᱪᱮᱴᱟᱨᱡᱤ ᱱᱚᱝᱠᱟ ᱯᱷᱮᱠ ᱮᱥᱴᱤ ᱠᱚ ᱥᱟᱢᱵᱟᱣ ᱠᱮᱫ ᱠᱚᱣᱟ, ᱱᱚᱝᱠᱟ ᱯᱷᱮᱠ ᱮᱥᱴᱤ ᱠᱚ ᱥᱟᱢᱵᱟᱣ ᱠᱮᱫ ᱠᱚᱣᱟ, ᱡᱟᱦᱟᱸ ᱞᱮᱠᱟᱛᱮ ᱟᱵᱚᱨᱮᱱ ᱢᱟᱱᱰᱤ ᱠᱤᱥᱠᱩ, ᱥᱚᱨᱮᱱ ᱵᱮᱥᱨᱟ, ᱪᱚᱲᱮ ᱯᱟᱹᱣᱨᱤᱭᱟᱹ ᱰᱚᱴᱠᱟ ᱱᱩᱠᱩ ᱠᱚ ᱧᱟᱢ ᱜᱮ ᱵᱟᱠᱚ ᱧᱟᱢᱚᱜ ᱠᱟᱱᱟ, ᱧᱟᱢ ᱜᱮ ᱵᱟᱵᱚ ᱧᱟᱢ ᱠᱚᱣᱟ, ᱟᱫ ᱪᱟᱵᱟᱜ ᱟᱵᱚ᱾ ᱟᱨ ᱛᱮᱦᱮᱧ ᱥᱳᱢᱱᱟᱛᱷ ᱵᱚᱭᱦᱟᱢ ᱢᱮᱱᱮᱜᱼᱟ ᱵᱟᱝᱢᱟ ᱡᱟᱦᱟᱸᱭ ᱠᱚ ᱩᱱᱠᱩ ᱠᱩᱲᱢᱤ ᱠᱚ ᱵᱤᱨᱳᱫᱷ ᱨᱮᱠᱚ ᱟᱱᱫᱳᱞᱚᱱᱮᱜᱼᱟ, ᱱᱚᱣᱟ ᱫᱚ ᱵᱟᱹᱲᱤᱡ ᱠᱟᱱ ᱛᱟᱠᱚᱣᱟ, ᱱᱩᱠᱩᱣᱟᱜ ᱫᱚ ᱵᱟᱹᱲᱤᱡ ᱠᱟᱱ ᱛᱟᱠᱚᱣᱟ ᱱᱚᱣᱟ ᱟᱱᱫᱳᱞᱚᱱ, ᱱᱚᱣᱟ ᱫᱚ ᱦᱚᱲ ᱟᱵᱚ ᱫᱟᱝᱜᱟ ᱠᱚ ᱥᱤᱨᱡᱟᱹᱣ ᱵᱚᱱᱟ᱾ ᱫᱟᱝᱜᱟ ᱨᱮᱱᱟᱜ ᱯᱨᱚᱥᱚᱝᱜᱚ ᱵᱟᱝ ᱠᱟᱱᱟ, ᱵᱟᱵᱚ ᱫᱟᱝᱜᱟᱭᱟ, ᱫᱟᱝᱜᱟ ᱯᱨᱚᱥᱚᱝᱜᱚ ᱫᱚ ᱵᱟᱝ ᱠᱟᱱᱟ, ᱫᱟᱝᱜᱟ ᱦᱚᱸ ᱵᱟᱵᱚ ᱫᱟᱝᱜᱟᱭᱟ᱾ ᱟᱵᱚ ᱫᱚ ᱥᱚᱨᱠᱟᱨ ᱴᱷᱮᱱ ᱵᱚᱱ ᱟᱹᱨᱡᱤᱭᱟ, ᱥᱚᱨᱠᱟᱨ, ᱟᱢ ᱡᱟᱦᱟᱸᱭ ᱠᱚᱢ ST ᱞᱟᱹᱜᱤᱫᱚᱜ ᱠᱟᱱᱟ ᱡᱮ, ᱱᱩᱠᱩ ᱡᱩᱫᱤᱢ ST ᱠᱚᱣᱟ, ᱟᱞᱮ ᱟᱥᱚᱞ ST ᱞᱮ ᱪᱟᱵᱟᱜᱼᱟ, ᱢᱩᱪᱟᱹᱫᱚᱜᱼᱟ ᱞᱮ, ᱩᱱᱠᱩ ᱥᱟᱞᱟᱜ ᱵᱟᱝᱞᱮ ᱫᱟᱲᱮᱭᱟᱜᱼᱟ᱾ ᱟᱵᱚ ᱱᱚᱣᱟ ᱵᱟᱨᱛᱟ ᱞᱟᱹᱜᱤᱫ ᱜᱮᱵᱚᱱ ᱮᱢᱟᱦᱟᱭ ᱠᱟᱱᱟ᱾ ᱟᱵᱚ ᱫᱚ ᱠᱩᱲᱢᱤ ᱥᱟᱞᱟᱜ ᱡᱷᱟᱜᱽᱲᱟ ᱵᱟᱵᱚ ᱪᱟᱞᱟᱜ ᱠᱟᱱᱟ᱾ ᱠᱩᱲᱢᱤ ᱡᱟᱦᱟᱸ ᱨᱮᱠᱚ ᱟᱱᱫᱳᱞᱚᱱᱮᱜᱼᱟ, ᱩᱱᱠᱩ ᱵᱟᱵᱚ ᱫᱚᱦᱚ ᱨᱟᱠᱟᱵᱮᱫ ᱠᱚᱣᱟ᱾ ᱟᱨ ᱠᱩᱲᱢᱤ ᱦᱚᱸ ᱟᱵᱚ ᱡᱟᱦᱟᱸ ᱨᱮ ᱟᱵᱚᱣᱟᱜ ᱟᱱᱫᱳᱞᱚᱱ, ᱟᱵᱚᱣᱟᱜ ᱠᱟᱛᱷᱟ ᱵᱚ ᱨᱚᱲ ᱨᱟᱠᱟᱵᱮᱜᱼᱟ, ᱚᱸᱰᱮ ᱦᱮᱡ ᱠᱟᱛᱮ ᱵᱟᱠᱚ ᱫᱟᱞ ᱨᱟᱠᱟᱵᱮᱫ ᱵᱚᱱᱟ᱾ ᱟᱨ ᱱᱚᱣᱟ ᱫᱚ ᱢᱤᱫᱴᱟᱝ ᱡᱟᱹᱛᱤᱭᱟᱜ ᱡᱟᱦᱟᱸ ᱜᱩᱱ, ᱱᱚᱝᱠᱟᱱᱟᱜ ᱫᱚ ᱵᱟᱝ ᱦᱩᱭ ᱫᱚᱨᱠᱟᱨᱟ, ᱟᱨ ᱱᱚᱝᱠᱟᱱᱟᱜ ᱡᱟᱹᱱᱤᱡ ᱠᱷᱟᱱ ᱵᱟᱝ ᱦᱩᱭᱩᱜᱼᱟ, ᱤᱧᱟᱹᱜ ᱟᱥᱟ ᱠᱟᱱᱟ᱾ ᱟᱠᱚ ᱟᱠᱚᱣᱟᱜ ᱞᱤᱜᱟᱞᱤ ᱯᱨᱚᱥᱮᱥ ᱛᱮᱠᱚ ᱠᱩᱲᱢᱤᱭᱟ, ᱟᱹᱰᱤ ᱱᱟᱯᱟᱭ᱾ ᱟᱵᱚ ᱦᱚᱸ ᱟᱵᱚᱣᱟᱜ ᱞᱤᱜᱟᱞᱤ ᱯᱨᱚᱥᱮᱥ ᱛᱮᱵᱚᱱ ᱟᱵᱮᱫᱚᱱᱟ ᱡᱮ ᱱᱚᱣᱟ ᱫᱚ ᱵᱟᱝ ᱦᱩᱭ ᱫᱚᱨᱠᱟᱨᱟ, ᱪᱮᱫᱟᱜ ᱡᱮ ᱱᱚᱣᱟ ᱛᱚ ᱟᱹᱫᱤᱵᱟᱹᱥᱤ ᱵᱚᱱ ᱠᱷᱚᱛᱤᱭᱟ᱾ ᱱᱚᱣᱟ ᱠᱟᱛᱷᱟ, ᱱᱚᱝᱠᱟᱱᱟᱜ ᱠᱟᱛᱷᱟ ᱠᱚ ᱡᱟᱦᱟᱸᱭ ᱵᱚ ᱨᱚᱯᱚᱲ ᱠᱟᱱᱟ ᱥᱮ ᱵᱚ ᱨᱚᱲᱮᱜᱼᱟ, ᱟᱯᱮ ᱡᱟᱦᱟᱸᱭ ᱯᱮ ᱟᱸᱡᱚᱢ ᱠᱮᱜᱼᱟ ᱱᱚᱣᱟ ᱵᱷᱤᱰᱤᱭᱳ, ᱮᱛᱚᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ ᱠᱮᱜᱼᱟ, ᱟᱯᱮ ᱵᱤᱪᱟᱹᱨ ᱛᱟᱵᱚᱱ ᱯᱮ᱾ ᱠᱟᱨᱚᱱ ᱡᱩᱫᱤ ᱠᱩᱲᱢᱤ ᱠᱚ STᱜᱼᱟ, ᱥᱟᱹᱨᱤ ᱥᱟᱹᱨᱤ ᱠᱟᱛᱷᱟ ᱫᱚ ᱱᱚᱣᱟ ᱠᱟᱱᱟ ᱡᱮ ᱟᱵᱚ ᱟᱹᱫᱤᱵᱟᱹᱥᱤ ᱥᱟᱹᱨᱤᱜᱮ ᱟᱹᱰᱤ, ᱢᱟᱱᱮ, ᱵᱟᱹᱲᱤᱡ ᱦᱟᱞᱚᱛ ᱦᱩᱭ ᱫᱟᱲᱮᱭᱟᱜ ᱛᱟᱵᱚᱱᱟ᱾ ᱥᱩᱫᱷᱩ ᱤᱧ ᱥᱩᱢᱩᱝ ᱫᱚ ᱵᱟᱝ, ᱤᱧ ᱞᱮᱠᱟᱱ ᱠᱚ ᱟᱹᱰᱤ ᱟᱢᱫᱟ ᱯᱷᱮᱢᱮᱞᱤ ᱢᱮᱱᱟᱜ ᱠᱚᱣᱟ, ᱡᱟᱦᱟᱸᱭ ᱠᱚᱫᱚ ᱨᱮᱸᱜᱮᱡ ᱚᱨᱮᱡ ᱠᱷᱚᱱ ᱠᱚ ᱞᱟᱦᱟ ᱦᱮᱡ ᱟᱠᱟᱱᱟ, ᱡᱟᱦᱟᱸᱭ ᱠᱚᱫᱚ ᱠᱤᱪᱷᱩ ᱵᱟᱝ ᱠᱤᱪᱷᱩ ᱥᱤᱠᱷᱱᱟᱹᱛ ᱠᱚ ᱟᱨᱡᱟᱣ ᱠᱟᱜᱼᱟ᱾ ᱟᱨ ᱚᱱᱟ ᱟᱹᱰᱤ ᱠᱚᱥᱴᱚ ᱠᱟᱛᱮᱫ, ᱮᱸᱜᱟᱛ ᱟᱯᱟᱛᱟᱜ ᱟᱹᱰᱤ ᱠᱚᱥᱴᱚ ᱠᱟᱛᱮᱫ ᱛᱮᱦᱮᱧ ᱠᱤᱪᱷᱩ ᱵᱟᱝ ᱠᱤᱪᱷᱩ ᱜᱤᱫᱽᱨᱟᱹ ᱠᱚ ᱞᱟᱦᱟ ᱦᱮᱡ ᱟᱠᱟᱱ ᱛᱟᱵᱚᱱᱟ᱾ ᱟᱨ ᱡᱩᱫᱤ ᱩᱱᱠᱩ ᱥᱟᱞᱟᱜ ᱟᱵᱚ ᱵᱚᱱ ᱠᱚᱢᱯᱤᱴᱤᱥᱚᱱ ᱦᱚᱪᱚ ᱠᱚᱣᱟ, ᱩᱱᱠᱩ ᱥᱟᱞᱟᱜ ᱟᱵᱚ ᱵᱟᱵᱚ ᱫᱟᱲᱮᱭᱟᱜᱼᱟ᱾ ᱱᱚᱣᱟ ᱠᱟᱨᱚᱱ ᱜᱮ ᱵᱤᱨᱳᱫᱷ ᱫᱚ, ᱟᱨ ᱱᱚᱝᱠᱟᱱᱟᱜ ᱫᱚ ᱵᱟᱝ ᱦᱩᱭ ᱫᱚᱨᱠᱟᱨᱟ᱾ ᱟᱨ ᱱᱚᱣᱟ ᱫᱚ ᱥᱳᱢᱱᱟᱛᱷ ᱵᱚᱭᱦᱟᱭ ᱢᱮᱱᱮᱜᱼᱟ ᱵᱟᱝᱢᱟ ᱨᱟᱡᱽᱱᱳᱭᱛᱤᱠ ᱢᱤᱫᱴᱟᱝ ᱪᱚᱠᱨᱟᱱᱛᱚ ᱠᱟᱱᱟ᱾ ᱡᱩᱫᱤ ᱠᱩᱲᱢᱤ ᱠᱚᱵᱚᱱ ᱟᱨ ᱟᱹᱫᱤᱵᱟᱹᱥᱤ ᱵᱚᱱ ᱮᱠᱚᱛᱟᱜᱼᱟ, ᱛᱟᱦᱚᱞᱮ ᱢᱤᱫᱴᱟᱝ ᱨᱟᱡᱽᱱᱳᱭᱛᱤᱠ ᱨᱮ ᱯᱨᱚᱵᱷᱟᱵᱽ ᱵᱚᱱ ᱜᱤᱰᱤ ᱫᱟᱲᱮᱭᱟᱜᱼᱟ᱾ ᱚᱱᱟ ᱡᱚᱱᱱᱮ ᱜᱮ ᱨᱟᱡᱽᱱᱳᱭᱛᱤᱠ ᱠᱚᱣᱟᱜ ᱪᱚᱠᱨᱟᱱᱛᱚ ᱠᱟᱱᱟ, ᱵᱟᱝᱢᱟ ᱱᱩᱠᱩ ᱠᱚ ᱴᱷᱚᱯᱚᱠᱟᱣ ᱦᱩᱭᱩᱜᱼᱟ, ᱢᱟᱱᱮ ᱞᱟᱹᱲᱦᱟᱹᱭ ᱡᱷᱚᱜᱽᱲᱟ ᱦᱚᱪᱚ ᱦᱩᱭᱩᱜᱼᱟ᱾ ᱱᱚᱣᱟ ᱵᱚ ᱩᱭᱦᱟᱹᱨ ᱠᱟᱜ ᱢᱟ, ᱥᱩᱫᱷᱩ ᱠᱩᱲᱢᱤ ᱟᱨ ᱟᱹᱫᱤᱵᱟᱹᱥᱤ ᱠᱚ ᱛᱟᱞᱟ, ᱢᱟᱱᱮ ᱠᱩᱲᱢᱤ ᱟᱨ ᱟᱹᱫᱤᱵᱟᱹᱥᱤ ᱛᱮᱫᱚ ᱱᱚᱣᱟ ᱫᱷᱟᱹᱨᱛᱤ ᱫᱚ ᱵᱟᱹᱱᱩᱜ ᱟᱱᱟ᱾ ᱩᱱᱠᱩ ᱪᱷᱟᱰᱟ ᱦᱚᱸ ᱟᱹᱰᱤ ᱥᱟᱸᱜᱮ ᱡᱟᱹᱛᱤ ᱢᱮᱱᱟᱜ ᱠᱚᱣᱟ, ᱟᱹᱰᱤ ᱠᱮᱴᱮᱡ ᱡᱟᱹᱛᱤ ᱢᱮᱱᱟᱜ ᱠᱚᱣᱟ᱾ ᱟᱵᱚ ᱵᱚ ᱩᱭᱦᱟᱹᱨ ᱠᱟᱜ ᱢᱟ, ST ᱛᱤᱱᱟᱹᱜ ᱯᱟᱨᱥᱮᱱᱴ ᱢᱮᱱᱟᱜ ᱵᱚᱱᱟ, ST ᱠᱷᱚᱱ SC ᱟᱹᱰᱤ ᱥᱟᱸᱜᱮ ᱯᱟᱨᱥᱮᱱᱴ ᱢᱮᱱᱟᱜ ᱠᱚᱣᱟ, OBC ᱠᱚ ᱢᱮᱱᱟᱜ ᱠᱚᱣᱟ᱾ ᱱᱚᱣᱟ ᱵᱚᱱ ᱵᱩᱡᱷᱟᱹᱣ ᱠᱟᱜ ᱢᱟ᱾ ᱟᱨ ᱵᱩᱡᱷᱟᱹᱣ ᱠᱟᱛᱮ ᱵᱚ ᱨᱚᱲ ᱢᱟ᱾ ᱟᱯᱮ ᱥᱟᱱᱟᱢ ᱠᱚ ᱤᱧ ᱴᱷᱮᱱ, ᱢᱟᱱᱮ ᱥᱟᱱᱟᱢ ᱠᱚ ᱴᱷᱮᱱ ᱤᱧᱟᱹᱜ ᱱᱮᱦᱚᱨ, ᱟᱯᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱦᱟᱹᱵᱤᱡ ᱡᱟᱦᱟᱸᱭ ᱠᱚᱯᱮ ᱧᱮᱞ ᱟᱠᱟᱜᱼᱟ, ᱱᱚᱣᱟ ᱨᱮ ᱟᱯᱮᱭᱟᱜ ᱫᱤᱥ ᱦᱩᱫᱤᱥ ᱠᱚᱢᱮᱱᱴ ᱯᱮ᱾ ᱦᱚᱭᱛᱚ ᱩᱱᱤ ᱡᱟᱦᱟᱸ ᱠᱚᱭ ᱞᱟᱹᱭ ᱟᱠᱟᱜᱼᱟ, ᱱᱚᱣᱟ ᱠᱚ ᱤᱧ ᱥᱟᱱᱟᱢ ᱠᱚ ᱵᱟᱹᱧ ᱥᱟᱵ ᱨᱟᱠᱟᱵ ᱫᱟᱲᱮ ᱠᱟᱣᱟᱜᱼᱟ, ᱛᱚᱵᱮ ᱠᱷᱟᱱ ᱤᱧ ᱤᱧ ᱞᱮᱠᱟᱛᱮ ᱥᱟᱵ ᱨᱟᱠᱟᱵ ᱞᱟᱹᱜᱤᱫ ᱤᱧ ᱨᱤᱠᱟᱹ ᱠᱮᱜᱼᱟ᱾ ᱤᱧ ᱢᱩᱪᱟᱹᱫ ᱨᱮ ᱟᱭᱟᱜ ᱛᱚᱵᱩ ᱚᱱᱟ ᱵᱷᱤᱰᱤᱭᱳ ᱠᱚᱧ ᱟᱸᱡᱚᱢ ᱦᱚᱪᱚ ᱵᱚᱱᱟ, ᱪᱮᱫ ᱪᱮᱫ ᱠᱟᱛᱷᱟ ᱩᱱᱤ ᱞᱟᱹᱭ ᱟᱠᱟᱜᱼᱟ ᱟᱨ ᱟᱵᱚ ᱚᱱᱟ ᱨᱮᱱᱟᱜ ᱛᱮᱞᱟ ᱮᱢ ᱞᱟᱹᱜᱤᱫ ᱵᱚᱱ ᱨᱤᱠᱟᱹ ᱠᱮᱜᱼᱟ᱾ ᱫᱟᱨᱟᱢ ᱢᱮᱱᱟᱜᱼᱟ᱾ ᱥᱚ ᱠᱚᱞᱰ ᱠᱤᱪᱷᱩ ᱜᱟᱱ ᱥᱚᱝᱜᱚᱴᱷᱚᱱ ᱥᱮ ᱥᱚ ᱠᱚᱞᱰ ᱠᱤᱪᱷᱩ ᱜᱟᱱ ᱟᱵᱚᱨᱮᱱ ᱥᱩᱥᱟᱹᱨᱤᱭᱟᱹ ᱠᱚ ᱱᱤᱝᱠᱟᱹ ᱢᱟᱨᱫᱟᱝᱜᱟ ᱢᱟᱨᱯᱤᱴ ᱟᱵᱚᱣᱟᱜ ᱥᱚᱢᱟᱡᱽ ᱨᱮ ᱥᱮ ᱟᱵᱚᱣᱟᱜ ᱠᱚᱢᱤউᱱᱤᱴᱤ ᱵᱷᱤᱛᱟᱹᱨ ᱨᱮᱠᱚ ᱥᱤᱨᱡᱟᱹᱣ ᱮᱫᱟ᱾ ᱱᱚᱣᱟ ᱥᱤᱨᱡᱟᱹᱣ ᱟᱯᱮ ᱫᱤᱥᱚᱢ ᱦᱚᱲ ᱠᱚ ᱥᱟᱢᱟᱝ ᱨᱮ ᱵᱟᱝᱵᱚᱱ ᱮᱠᱥᱯᱳᱡᱽ ᱞᱮᱠᱷᱟᱱ, ᱵᱟᱝᱵᱚᱱ ᱞᱟᱹᱭ ᱥᱚᱫᱚᱨ ᱞᱮᱠᱷᱟᱱ, ᱡᱟᱹᱱᱤᱡ ᱯᱚᱨᱚᱵᱚᱨᱛᱤ ᱠᱟᱞ ᱨᱮ ᱟᱵᱚ ᱥᱟᱱᱛᱟᱲ ᱠᱚ, ᱟᱵᱚ ᱟᱹᱫᱤᱵᱟᱹᱥᱤ ᱠᱚ ᱠᱩᱲᱢᱤ ᱠᱚ ᱥᱟᱶᱛᱮ ᱛᱟᱯᱟᱢ ᱛᱩᱯᱩᱫ ᱛᱮᱵᱚᱱ ᱪᱟᱨᱠᱷᱟᱨ ᱪᱟᱵᱟᱜᱼᱟ᱾ ᱠᱩᱲᱢᱤ ᱠᱚ ᱥᱟᱶᱛᱮ, ᱢᱟᱦᱟᱛᱚ ᱠᱚ ᱥᱟᱶᱛᱮ ᱟᱵᱚ ᱵᱚᱱ ᱜᱚᱡ ᱜᱚᱯᱚᱡᱚᱜᱼᱟ᱾ ᱱᱚᱣᱟ ᱫᱚ ᱚᱠᱟ ᱞᱮᱠᱟ? ᱱᱚᱣᱟ ᱤᱱᱯᱷᱚᱨᱢᱮᱥᱚᱱ ᱥᱮ ᱱᱚᱣᱟ ᱡᱟᱱᱠᱟᱨᱤ ᱵᱟᱲᱟᱭ ᱞᱟᱹᱜᱤᱫ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱨᱤᱡ ᱧᱮᱞ ᱛᱟᱵᱚᱱ ᱢᱮ᱾ ᱟᱥᱚᱜ ᱟᱹᱧ ᱛᱮᱦᱮᱧᱟᱜ ᱵᱷᱤᱰᱤᱭᱳ ᱥᱮᱢ ᱧᱮᱞ ᱞᱮᱠᱷᱟᱱ ᱟᱢᱟᱜ ᱥᱟᱹᱨᱤᱜᱮ ᱡᱩᱫᱤ ᱵᱮᱝᱜᱚᱞ ᱨᱮ ᱥᱟᱱᱟᱢ ᱠᱚᱵᱚᱱ ᱟᱸᱡᱚᱢ ᱠᱮᱫ ᱜᱮᱭᱟ, ᱱᱚᱣᱟ ᱵᱷᱤᱰᱤᱭᱳ ᱵᱚᱱ ᱧᱮᱞ ᱠᱮᱜᱼᱟ᱾ ᱟᱨ ᱟᱯᱮ ᱠᱚᱴᱷᱮᱱ ᱠᱚᱢᱮᱱᱴ, ᱡᱩᱫᱤ ᱥᱟᱹᱨᱤᱜᱮ ᱠᱩᱲᱢᱤ ᱠᱚᱵᱚᱱ ᱮᱥᱴᱤ ᱠᱚᱣᱟ, ᱥᱟᱹᱨᱤ ᱟᱵᱚᱣᱟᱜ ᱟᱹᱫᱤᱵᱟᱹᱥᱤ ᱠᱚᱣᱟᱜ ᱡᱟᱦᱟᱸ ᱦᱚᱠ ᱦᱤᱛ, ᱟᱵᱚ ᱩᱱᱠᱩ ᱥᱟᱞᱟᱜ ᱵᱟᱵᱚ ᱫᱟᱲᱮᱭᱟᱜᱼᱟ᱾ ᱟᱨ ᱡᱩᱫᱤ ᱥᱟᱱᱟᱢ ᱠᱚ ᱱᱚᱣᱟ ᱜᱮᱵᱚ ᱩᱭᱦᱟᱹᱨ ᱠᱟᱜᱼᱟ ᱡᱮ ᱠᱩᱲᱢᱤ ᱠᱚᱵᱚᱱ ᱮᱥᱴᱤ ᱠᱚᱣᱟ, ᱛᱟᱦᱚᱞᱮ ᱟᱵᱚ ᱵᱚ ᱡᱩᱢᱤᱫᱚᱜᱼᱟ, ᱮᱥᱴᱤ ᱵᱟᱠᱷᱨᱟ ᱰᱷᱮᱨᱚᱜᱼᱟ, ᱟᱵᱚ ᱨᱤᱡᱟᱨᱵᱷᱮᱥᱚᱱ ᱥᱤᱴ ᱫᱚᱢᱮ ᱵᱚ ᱧᱟᱢᱟ, ᱛᱚᱵᱮ ᱠᱷᱟᱱ ᱮᱥᱴᱤ ᱫᱚ ᱪᱮᱫᱟᱜ? ᱮᱥᱥᱤ ᱨᱮ ᱡᱟᱦᱟᱸᱭ ᱢᱮᱱᱟᱜ ᱠᱚᱣᱟ, ᱳᱵᱤᱥᱤ ᱨᱮ ᱡᱟᱦᱟᱸᱭ ᱢᱮᱱᱟᱜ ᱠᱚᱣᱟ, ᱡᱮᱱᱟᱨᱮᱞ ᱡᱟᱦᱟᱸᱭ ᱢᱮᱱᱟᱜ ᱠᱚᱣᱟ, ᱢᱩᱠᱠᱷᱚᱢᱚᱱᱛᱨᱤ ᱨᱮᱱ ᱯᱷᱮᱢᱮᱞᱤ ᱡᱟᱦᱟᱸᱭ ᱢᱮᱱᱟᱜ ᱠᱚᱣᱟ, ᱞᱟᱹᱭ ᱜᱟᱱᱚᱜᱼᱟ, ᱩᱱᱠᱩ ᱥᱟᱱᱟᱢ ᱠᱚᱵᱚᱱ ᱮᱥᱴᱤ ᱠᱟᱠᱚᱣᱟ᱾ ᱟᱨ ᱛᱟᱦᱚᱞᱮ ᱠᱷᱟᱱ ᱯᱩᱨᱟᱹ ᱮᱥᱴᱤ ᱠᱚᱣᱟᱜ ᱨᱟᱡᱽ ᱦᱩᱭᱩᱜᱼᱟ᱾ ᱛᱚᱵᱮ ᱠᱷᱟᱱ ᱚᱱᱟ ᱮᱥᱴᱤ ᱨᱟᱡᱽ ᱨᱮ ᱟᱵᱚᱨᱮᱱ ᱡᱟᱦᱟᱸᱭ ᱟᱥᱚᱞ ᱮᱥᱴᱤ, ᱡᱟᱦᱟᱸᱭ ᱠᱚ 42ᱴᱤ ᱡᱟᱹᱛᱤ ᱢᱮᱱᱟᱜ ᱵᱚᱱᱟ, ᱮᱛᱚᱦᱚᱵ ᱨᱮ ᱱᱤᱛ ᱦᱟᱹᱵᱤᱡ ᱳᱭᱮᱥᱴ ᱵᱮᱝᱜᱚᱞ ᱨᱮᱱᱟᱜ ᱠᱟᱛᱷᱟᱧ ᱢᱮᱱᱮᱫᱼᱟ, ᱟᱵᱚ ᱠᱚ ᱛᱤᱱᱟᱹᱜ ᱜᱟᱱ ᱮᱢᱮᱞᱮ ᱮᱢᱯᱤ ᱯᱚᱫ ᱵᱚᱱ ᱦᱟᱛᱟᱣᱟ, ᱟᱹᱰᱤ ᱩᱭᱦᱟᱹᱨ ᱨᱮᱱᱟᱜ ᱠᱟᱱᱟ᱾ ᱟᱨ ᱟᱯᱮ ᱵᱤᱪᱟᱹᱨ ᱛᱟᱵᱚ ᱯᱮ, ᱛᱤᱱᱟᱹᱜ ᱜᱟᱱ ᱵᱚᱱ ᱦᱟᱛᱟᱣ ᱫᱟᱲᱮᱭᱟᱜᱼᱟ᱾ ᱥᱟᱱᱟᱢ ᱠᱚᱵᱚᱱ ᱮᱥᱴᱤ ᱠᱚᱣᱟ, 100% ᱜᱮᱵᱚᱱ ᱮᱥᱴᱤ ᱠᱚᱣᱟ᱾ ᱟᱨ ᱤᱱᱟᱹ ᱛᱟᱭᱚᱢ ᱵᱚᱱ ᱵᱤᱪᱟᱹᱨᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱥᱟᱱᱟᱢ ᱠᱚ ᱟᱨᱦᱚᱸ ᱫᱚᱦᱲᱟ ᱠᱟᱨᱛᱮ ᱡᱚᱦᱟᱨ, ᱟᱨ ᱟᱯᱮ ᱥᱟᱱᱟᱢ ᱠᱚ ᱱᱚᱣᱟ ᱵᱷᱤᱰᱤᱭᱳ ᱨᱮ ᱠᱚᱢᱮᱱᱴ ᱯᱮ᱾ ᱡᱚᱦᱟᱨ ᱜᱮ᱾